ᱮᱴᱟᱜ ᱦᱚᱲ ᱥᱚᱠᱛᱚᱢ ᱮᱜᱮᱨᱮᱫ ᱠᱚᱣᱟ᱾ ᱜᱩᱨᱩ ᱡᱤᱢ ᱮᱜᱮᱨᱮ ᱠᱟᱱᱟ, ᱦᱮᱢᱚᱱᱛ ᱥᱚᱨᱮᱱᱮᱢ ᱮᱜᱮᱨᱮ ᱠᱟᱱᱟ, ᱪᱟᱹᱢᱯᱟᱹᱭ ᱥᱚᱨᱮᱱᱮᱢ ᱮᱜᱮᱨᱮ ᱠᱟᱱᱟ, ᱟᱭᱢᱟ ᱟᱨᱚ ᱱᱮᱛᱟ ᱠᱚᱢ ᱮᱜᱮᱨᱮᱫ ᱠᱚᱣᱟ, ᱠᱨᱤᱥᱱᱚ ᱢᱟᱨᱰᱤᱢ ᱮᱜᱮᱨ ᱟᱠᱟᱫ, ᱡᱮᱛᱮᱢ ᱮᱜᱮᱨᱮᱫ ᱠᱚᱣᱟ᱾ ᱞᱮᱠᱤᱱ ᱡᱚᱠᱷᱚᱱ ᱟᱢ ᱵᱟᱹᱲᱤᱡ ᱟᱢ, ᱟᱢ ᱥᱤᱨᱯ ᱥᱟᱵᱫᱷᱟᱱᱮᱫ ᱢᱮᱭᱟ, ᱟᱞᱮ ᱫᱚ ᱵᱟᱞᱮ ᱮᱜᱮᱨ ᱟᱠᱟᱫ, ᱟᱢ ᱫᱚ ᱥᱟᱵᱫᱷᱟᱱᱮᱫ ᱢᱮᱭᱟ, ᱚᱱᱟ ᱨᱮᱜᱮ ᱥᱚᱠᱛᱚ ᱦᱟᱹᱥᱩ ᱠᱮᱫ ᱢᱮᱭᱟ ᱟᱨ 1 ᱠᱟᱨᱳᱲ ᱱᱳᱴᱤᱥ ᱮᱢ ᱵᱷᱮᱡᱟ ᱠᱮᱜᱼᱟ᱾ ᱦᱮᱸ, ᱟᱢ ᱫᱚ ᱦᱟᱹᱥᱩᱭᱮᱫ ᱢᱮᱭᱟ ᱟᱨ ᱟᱞᱮᱭᱟᱜ ᱥᱚᱢᱟᱡᱽ ᱵᱟᱨ ᱵᱟᱨ ᱦᱟᱢᱨᱟ ᱢᱟᱹᱡᱷᱤ ᱢᱟᱹᱡᱷᱤ ᱠᱟᱱᱟ, ᱟᱞᱮ ᱫᱚ ᱵᱟᱭ ᱦᱟᱹᱥᱩᱭᱮᱫ ᱞᱮᱭᱟ᱾ ᱤᱧ ᱦᱚᱧ ᱠᱮᱥᱮᱜᱼᱟ ᱵᱷᱟᱹᱭ, ᱟᱨ ᱢᱟᱹᱡᱷᱤ ᱢᱟᱹᱡᱷᱤ ᱢᱮᱱ ᱟᱠᱟᱢ ᱟᱨ ᱢᱟᱹᱡᱷᱤ ᱵᱟᱝ ᱠᱟᱱᱟᱢ᱾ ᱢᱟᱹᱡᱷᱤ ᱢᱮᱱ ᱠᱟᱛᱮᱧ ᱟᱯᱢᱟᱱᱤᱧ ᱠᱟᱱᱟᱢ, ᱟᱢᱟᱜ ᱪᱮᱛᱟᱱ ᱨᱮᱦᱚᱧ ᱠᱮᱥᱮᱜᱼᱟ᱾ ᱟᱢ ᱮᱠᱥ MLA ᱠᱟᱱ ᱫᱚᱢ, ᱴᱟᱠᱟ ᱣᱟᱞᱟ, ᱮᱱᱠᱷᱟᱱ ᱚᱱᱟ ᱨᱮᱢ ᱵᱚᱛᱚᱨ ᱦᱚᱪᱚᱭᱮᱫ ᱞᱮᱭᱟ᱾ ᱥᱟᱞᱟ ᱠᱮᱥ ᱟᱯᱮᱭᱟᱹᱧ, ᱰᱷᱮᱨ ᱟᱞᱚᱯᱮ ᱢᱮᱱᱟ ᱤᱧᱟᱹᱜ ᱪᱮᱛᱟᱱ ᱨᱮ, ᱚᱱᱠᱟ ᱠᱟᱱᱟ ᱥᱮ ᱪᱮᱫ? ᱠᱮᱥ ᱟᱞᱮᱭᱟᱢ, ᱡᱮᱞ ᱞᱮ ᱪᱟᱞᱟᱜᱼᱟ᱾ ᱮᱱᱠᱷᱟᱱ ᱡᱮᱞ ᱢᱮᱱᱟᱜ ᱠᱷᱟᱱ ᱢᱟ ᱜᱚᱢᱠᱮ, ᱵᱮᱞ ᱢᱮᱱᱟᱜ ᱫᱚ, ᱵᱮᱞ ᱠᱟᱛᱮ ᱦᱤᱡᱩᱜ ᱟᱞᱮ, ᱟᱨᱚ ᱞᱮ ᱢᱮᱱᱟ, ᱟᱢ ᱞᱩᱜᱩ ᱵᱩᱨᱩ ᱨᱮᱢ ᱨᱚᱲᱟ, ᱟᱞᱮ ᱦᱚᱸᱞᱮ ᱨᱚᱲᱟ ᱟᱢᱟᱜ ᱜᱮ, ᱡᱟᱦᱟᱸᱢ ᱨᱚᱲ ᱟᱠᱟᱫ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱥᱩᱠᱨᱟᱢ ᱴᱩᱰᱩ ᱜᱚᱢᱠᱮ ᱛᱟᱹᱠᱤᱱ᱾ ᱮᱱᱠᱷᱟᱱ ᱱᱩᱠᱤᱱ ᱪᱮᱛᱟᱱ ᱨᱮ ᱢᱤᱫᱴᱟᱝ ᱠᱮᱥ ᱦᱩᱭ ᱠᱟᱱᱟ, ᱡᱟᱦᱟᱸ ᱫᱚ ᱢᱟᱱᱦᱟᱹᱱᱤ ᱠᱮᱥ, ᱡᱟᱦᱟᱸ ᱫᱚ 1 ᱠᱳᱴᱤ ᱴᱟᱠᱟ ᱨᱮᱱᱟᱜ, ᱟᱨ ᱱᱚᱣᱟ ᱫᱚ ᱮᱢ ᱟᱠᱟᱫᱟ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ᱾ ᱮᱱᱠᱷᱟᱱ ᱪᱮᱫᱟᱜ ᱠᱤᱱ ᱮᱢ ᱠᱮᱫᱟ, ᱪᱮᱫ ᱠᱷᱟᱹᱛᱤᱨ ᱠᱤᱱ ᱮᱢ ᱠᱮᱫᱟ, ᱱᱚᱣᱟ ᱥᱟᱱᱟᱢᱟᱜ ᱵᱚᱱ ᱵᱟᱲᱟᱭᱟ ᱜᱚᱢᱠᱮ ᱛᱟᱹᱠᱤᱱ ᱴᱷᱮᱱ᱾ ᱜᱚᱢᱠᱮ, ᱦᱚᱸᱜᱼᱚᱭ ᱡᱟᱦᱟᱸ ᱠᱮᱥ ᱠᱤᱱ ᱮᱢ ᱟᱠᱟᱫᱟ ᱟᱹᱵᱤᱱ ᱪᱮᱛᱟᱱ ᱨᱮ, ᱚᱱᱟ ᱥᱟᱶᱛᱮ ᱡᱟᱦᱟᱸ ᱫᱚ ᱟᱹᱫᱤᱢ ᱱᱤᱭᱩᱡᱽ ᱵᱷᱩᱫᱽᱫᱮᱥᱣᱚᱨ ᱜᱚᱢᱠᱮ ᱛᱟᱹᱠᱤᱱ ᱤᱫᱤᱭᱟᱛᱮ ᱢᱤᱫᱴᱮᱱ ᱠᱤᱱ ᱠᱮᱥ ᱟᱠᱟᱫᱟ, ᱮᱱᱠᱷᱟᱱ ᱪᱮᱫᱟᱜ ᱠᱤᱱ ᱮᱢ ᱠᱮᱫᱟ, ᱪᱮᱫ ᱠᱷᱟᱹᱛᱤᱨ ᱠᱤᱱ ᱠᱮᱥ ᱠᱮᱫᱟ? ᱥᱟᱱᱟᱢ ᱠᱚ ᱡᱚᱦᱟᱨ᱾ ᱟᱹᱵᱤᱱᱟᱜ ᱥᱟᱱᱛᱟᱞᱤ ᱱᱤᱭᱩᱡᱽ ᱵᱷᱚᱭᱮᱥ ᱪᱮᱱᱮᱞ ᱨᱮ ᱟᱹᱞᱤᱧᱟᱜ ᱧᱩᱛᱩᱢ ᱫᱚ ᱱᱟᱜ ᱥᱩᱠᱨᱟᱢ ᱴᱩᱰᱩ ᱦᱩᱭᱩᱜ ᱠᱟᱱᱟ᱾ ᱟᱹᱞᱤᱧᱟᱜ ᱪᱮᱛᱟᱱ ᱨᱮᱜᱮ ᱱᱟᱜ ᱮᱠᱥ MLA ᱥᱩᱨᱥᱤᱝ ᱵᱮᱥᱨᱟ ᱜᱚᱢᱠᱮ ᱛᱟᱹᱠᱤᱱ ᱢᱟᱱᱦᱟᱹᱱᱤ ᱠᱤᱱ ᱠᱮᱥ ᱟᱠᱟᱫᱼᱟ, ᱡᱟᱹᱛᱤ ᱥᱩᱪᱚᱠ ᱮᱜᱮᱨ ᱢᱟᱱᱦᱟᱹᱱᱤ, ᱱᱚᱣᱟ ᱠᱤᱱ ᱠᱮᱥ ᱟᱠᱟᱫᱼᱟ᱾ ᱪᱮᱫᱟᱜ ᱠᱤᱱ ᱠᱮᱥ ᱟᱠᱟᱫᱼᱟ? ᱦᱮᱸ, ᱪᱮᱫᱟᱜ ᱠᱤᱱ ᱠᱮᱥ ᱠᱮᱫᱟ? ᱟᱫᱚ ᱚᱱᱟ ᱱᱟᱜ ᱠᱟᱹᱡ ᱵᱨᱤᱯ ᱨᱮᱵᱚ ᱪᱟᱞᱟᱜᱼᱟ᱾ ᱮᱠᱟᱞ, ᱮᱠᱟᱞ᱾ ᱱᱤᱭᱟᱹ ᱢᱟᱲᱟᱝ ᱛᱮ ᱟᱹᱰᱤᱜᱟᱱ ᱛᱮᱦᱮᱧ ᱡᱷᱟᱲᱠᱷᱚᱸᱰ, ᱩᱲᱤᱥᱥᱟ, ᱵᱟᱝᱜᱟᱞ ᱯᱚᱱᱚᱛ ᱨᱮ ST ᱨᱮ ᱥᱟᱹᱢᱤᱞ ᱞᱟᱹᱜᱤᱫ ᱠᱩᱬᱵᱤ ᱟᱹᱫᱤᱵᱟᱹᱥᱤ ᱠᱚ ᱟᱹᱰᱤ ᱠᱚ ᱡᱳᱨᱥᱳᱨ ᱟᱱᱫᱳᱞᱚᱱ ᱟᱠᱟᱫ ᱠᱚ, ᱨᱮᱞ ᱡᱟᱢ ᱟᱠᱟᱫ ᱠᱚ, ᱵᱚᱱᱫᱚ ᱠᱮᱫᱼᱟ ᱠᱚ᱾ ᱮᱠᱟᱞ᱾ ᱮᱱᱠᱷᱟᱱ ᱛᱮᱦᱮᱧ ᱨᱟᱸᱪᱤ ᱠᱷᱚᱱ ᱵᱩᱫᱽᱫᱷᱤᱡᱤᱵᱤ ᱠᱚ ᱟᱹᱰᱤ ᱠᱚ ᱵᱤᱨᱳᱫᱷ ᱟᱠᱟᱫᱼᱟ, ᱦᱚ ᱥᱚᱢᱟᱡᱽ ᱦᱚᱸ ᱵᱤᱨᱳᱫᱷ ᱟᱠᱟᱫᱼᱟ ᱠᱚ᱾ ᱟᱹᱞᱤᱧ ᱦᱚᱸᱞᱤᱧ ᱵᱤᱨᱳᱫᱷ ᱠᱮᱜᱼᱟ ᱡᱮ ᱵᱷᱟᱹᱭ, ᱟᱞᱮ ᱵᱟᱞᱮ ᱢᱮᱥᱟ ᱠᱮᱭᱟ ᱠᱚᱣᱟ᱾ ᱱᱩᱠᱩ ᱫᱚ ᱯᱷᱩᱞ ᱯᱮᱲᱟ ᱧᱩᱛᱩᱢ ᱛᱮᱠᱚ ᱵᱚᱞᱚᱭᱮᱱᱟ ᱟᱨ ᱯᱷᱩᱞ ᱵᱮᱱᱟᱣ ᱠᱟᱛᱮ, ᱯᱷᱩᱞ ᱵᱮᱱᱟᱣ ᱠᱟᱛᱮ ᱦᱟᱥᱟ ᱡᱟᱭᱜᱟ ᱡᱮᱛᱮ ᱠᱚ ᱮᱲᱮ ᱪᱟᱵᱟ ᱠᱮᱫ ᱞᱮᱭᱟ᱾ ᱵᱟᱝᱞᱟ ᱛᱮᱠᱚ ᱢᱮᱱᱟ, "ᱯᱷᱩᱞ ᱯᱷᱩᱞ ᱵᱚᱱᱟᱭ ᱥᱚᱵᱟᱭ ᱥᱚᱵ ᱰᱮᱸᱜᱟ ᱠᱷᱩᱞᱮᱱ ᱫᱤᱞᱚ", ᱢᱟᱱᱮ ᱡᱮᱛᱮᱭᱟᱜ ᱮᱲᱮ ᱪᱟᱵᱟ, ᱦᱟᱥᱟ ᱡᱟᱭᱜᱟ ᱢᱟᱱᱮ ᱰᱮᱸᱜᱟ ᱠᱷᱩᱞ, ᱮᱲᱮ ᱪᱟᱵᱟ ᱠᱮᱫ ᱞᱮᱭᱟ᱾ ᱮᱱᱠᱷᱟᱱ ᱱᱚᱣᱟ ᱜᱮ ᱱᱟᱜ ᱟᱹᱰᱤ ᱞᱤᱧ ᱵᱤᱨᱳᱫᱷ ᱠᱮᱜᱼᱟ᱾ ᱱᱩᱠᱩᱣᱟᱜ ᱡᱟᱦᱟᱸ ᱵᱮᱵᱚᱥᱛᱷᱟ ᱠᱟᱱᱟ, ᱟᱵᱚ ᱥᱟᱞᱟᱜ ᱪᱮᱫ ᱦᱚᱸ ᱵᱟᱭ ᱢᱮᱪᱚᱜ ᱠᱟᱱᱟ᱾ ᱦᱮᱸ, ᱦᱮᱸ᱾ ᱱᱚᱣᱟ ᱜᱮ ᱱᱟᱜ ᱥᱚᱢᱟᱡᱽ ᱨᱤᱱ ᱦᱚᱸ ᱫᱮᱥ ᱯᱟᱨᱜᱟᱱᱟ, ᱫᱷᱟᱲ ᱫᱤᱥᱚᱢ ᱫᱮᱥ ᱯᱟᱨᱜᱟᱱᱟ ᱦᱚᱸ ᱱᱟᱜ ᱞᱤᱠᱷᱤᱛ ᱵᱤᱨᱳᱫᱷ ᱠᱮᱜᱼᱟᱭ, ᱵᱤᱵᱷᱟᱜᱽ ᱨᱮ ᱪᱤᱴᱷᱤ ᱮᱢ ᱠᱮᱜᱼᱟᱭ, ᱞᱤᱠᱷᱤᱛ ᱵᱤᱨᱳᱫᱷ ᱠᱮᱜᱼᱟᱭ, ᱦᱳᱣᱟᱴᱥᱚᱯ ᱢᱟᱫᱽᱫᱷᱚᱢ ᱛᱮ, ᱯᱷᱮᱥᱵᱩᱠ ᱢᱟᱫᱽᱫᱷᱚᱢ ᱛᱮ ᱜᱚᱴᱟ ᱪᱟᱞᱟᱣ ᱮᱱᱟ᱾ ᱮᱠᱟᱞ᱾ ᱵᱤᱨᱳᱫᱷ ᱠᱮᱜᱼᱟ ᱞᱮ᱾ ᱮᱱᱠᱷᱟᱱ ᱱᱚᱰᱮ ᱱᱟᱦᱟᱜ ᱥᱩᱨ ᱥᱤᱝ ᱵᱮᱥᱨᱟ ᱜᱚᱢᱠᱮ ᱛᱟᱹᱠᱤᱱ, ᱱᱩᱠᱤᱱ ᱦᱚᱸ ᱢᱮᱱ ᱠᱮᱜᱼᱟ ᱠᱤᱱ, ᱱᱩᱠᱤᱱ ᱫᱚ ᱱᱟᱦᱟᱜ ᱥᱚᱢᱚᱨᱛᱷᱚᱱ ᱨᱮᱠᱤᱱ ᱢᱮᱱ ᱟᱠᱟᱫᱼᱟ᱾ ᱥᱚᱢᱚᱨᱛᱷᱚᱱ ᱠᱤᱱ ᱢᱮᱱ ᱠᱮᱜᱼᱟ, ᱮᱨᱟ ᱦᱟᱢᱨᱟ, ᱠᱚᱠᱷᱚᱱ ᱮᱨᱟ, ᱠᱚᱠᱷᱚᱱ ᱦᱟᱢᱨᱟ, ᱢᱟᱹᱡᱷᱤ ᱵᱩᱡᱷᱮᱱ ᱱᱟᱭ ᱵᱤᱨᱳᱫᱷ ᱠᱚᱨᱪᱷᱮᱱ, ᱢᱟᱹᱡᱷᱤ ᱢᱟᱦᱛᱚ ᱵᱷᱟᱭ ᱵᱷᱟᱭ᱾ ᱢᱟᱹᱡᱷᱤ ᱢᱟᱱᱮ ᱢᱟᱦᱛᱚ, ᱢᱟᱹᱡᱷᱤ ᱢᱟᱱᱮ ᱥᱟᱱᱛᱷᱟᱞ, ᱢᱟᱹᱡᱷᱤ ᱢᱟᱦᱛᱚ ᱵᱷᱟᱭ ᱵᱷᱟᱭ, ᱢᱟᱹᱡᱷᱤ ᱪᱷᱳᱴᱳ ᱵᱷᱟᱭ ᱛᱚ ᱢᱟᱦᱛᱚ ᱵᱚᱲᱚ ᱵᱷᱟᱭ, ᱢᱟᱹᱡᱷᱤ ᱪᱷᱳᱴᱳ ᱵᱷᱟᱭ ᱛᱚ ᱢᱟᱦᱛᱚ ᱵᱚᱲᱚ ᱵᱷᱟᱭ᱾ ᱡᱟᱦᱟᱸ ᱛᱤᱥ ᱜᱮ ᱢᱟᱱᱮ ᱦᱟᱢᱨᱟ ᱢᱟᱹᱡᱷᱤ, ᱢᱟᱹᱡᱷᱤ ᱢᱟᱦᱛᱚ ᱵᱷᱟᱭ ᱵᱷᱟᱭ, ᱮᱱᱠᱷᱟᱱ ᱱᱚᱰᱮ ᱫᱚ ᱱᱟᱜ ᱢᱟᱹᱡᱷᱤ ᱢᱟᱱᱮ ᱥᱟᱱᱛᱷᱟᱞ, ᱚᱱᱟ ᱦᱚᱸᱭ ᱠᱞᱤᱭᱟᱨ ᱟᱠᱟᱫᱼᱟ, ᱢᱟᱹᱡᱷᱤ ᱢᱟᱱᱮ ᱥᱟᱱᱛᱷᱟᱞ᱾ ᱟᱨ ᱚᱱᱟ ᱦᱚᱸ ᱟᱨᱚᱭ ᱢᱮᱱ ᱠᱮᱭᱟ, ᱦᱟᱢᱨᱟ ᱢᱟᱹᱡᱷᱤ ᱡᱮᱢᱚᱱ ᱦᱟᱢᱫᱮᱨ ᱴᱟᱭᱴᱮᱞ, ᱴᱟᱭᱴᱚᱱᱤᱠ ᱢᱮᱱ ᱠᱮᱭᱟ, ᱢᱟᱲᱟᱝ ᱴᱟᱭᱴᱮᱞ ᱢᱮᱱ ᱠᱮᱭᱟ, ᱦᱟᱢᱫᱮᱨ ᱴᱟᱭᱴᱮᱞ᱾ ᱟᱡ ᱥᱮᱫ ᱛᱤᱥ ᱢᱮᱱ ᱠᱮᱭᱟᱭ, ᱵᱮᱥᱨᱟ, ᱴᱩᱰᱩ, ᱦᱟᱸᱥᱫᱟ, ᱥᱚᱨᱮᱱ ᱡᱮᱢᱚᱱ ᱟᱪᱷᱮ, ᱳᱫᱮᱨᱚ ᱜᱳᱛᱨᱚ ᱟᱪᱷᱮ, ᱦᱚᱫᱮᱨᱚ ᱜᱳᱛᱨᱚ ᱟᱪᱷᱮ᱾ ওই জন্যে বিরোধ নাই করা দরকার। এরা বড় ভাই, মাহাতোরা বড় ভাই, মাঝিরা ছোট ভাই। ᱱᱚᱣᱟ ᱦᱚᱸᱭ ᱢᱮᱱ ᱟᱠᱟᱫᱼᱟ, ᱢᱟᱦᱟᱛᱚᱨᱟ ᱵᱚᱲᱚ ᱵᱷᱟᱭ, ᱦᱟᱢᱨᱟ ᱪᱷᱳᱴᱳ ᱵᱷᱟᱭ᱾ ᱢᱟᱱᱮ ᱟᱡ ᱫᱚ ᱦᱟᱢᱮᱥᱟ ᱢᱟᱹᱡᱷᱤ ᱜᱮ ᱢᱮᱱᱚᱜᱼᱟ᱾ ᱢᱟᱹᱡᱷᱤ ᱢᱟᱱᱮ ᱚᱱᱟ ᱦᱚᱸᱭ ᱠᱞᱤᱭᱟᱨ ᱟᱠᱟᱫᱼᱟ ᱥᱟᱱᱛᱟᱲ᱾ ᱟᱫᱚ ᱟᱹᱞᱤᱧ ᱱᱚᱰᱮ ᱞᱤᱧ ᱢᱮᱛᱟᱫ ᱫᱮᱭᱟ, ᱱᱚᱣᱟ ᱵᱟᱨ ᱵᱟᱨ ᱢᱟᱹᱡᱷᱤ ᱢᱮᱱᱟᱭ, ᱱᱚᱰᱮ ᱱᱚᱣᱟ ᱦᱚᱸ ᱟᱹᱰᱤ ᱜᱟᱱᱮ ᱢᱮᱱ ᱟᱠᱟᱫᱼᱟ, ᱟᱹᱰᱤ ᱵᱷᱤᱰᱤᱭᱳ ᱠᱚᱨᱮ, ᱤᱞᱮᱠᱥᱚᱱ ᱚᱱᱟ ᱢᱟᱲᱟᱝ ᱛᱟᱭᱚᱢ ᱢᱮᱱᱮᱫᱼᱟᱭ, ᱜᱩᱨᱩᱡᱤ, ᱡᱟᱦᱟᱸ ᱫᱤᱥᱚᱢ ᱜᱩᱨᱩ, ᱩᱱᱤ ᱦᱚᱸ ᱥᱚᱠᱛᱚᱭ ᱮᱜᱮᱨᱮᱭᱟ, ᱦᱮᱢᱚᱱᱛ ᱥᱚᱨᱮᱱ ᱦᱚᱸ ᱮᱜᱮᱨᱮᱭᱟᱭ, ᱪᱟᱢᱯᱟᱭ ᱥᱚᱨᱮᱱ ᱦᱚᱸ ᱮᱜᱮᱨᱮᱭᱟᱭ᱾ ᱢᱮᱱᱟᱭ, এরা অ্যাক্ট ফ্যাক্ট কোনো জানেন নাই, এথায় বিধানসভায় যায় কি বলবে? जब तक संविधान कानून অ্যাক্ট ফ্যাক্ট নাই জানবে, তব তক তোরা কোনো বিকাশ নাই করতে পারবে, কোনো অ্যাক্ট ফ্যাক্ট লাগু করতে নাই পারবে। ᱵᱟᱯᱮ ᱞᱟᱹᱜᱩ ᱫᱟᱲᱮᱭᱟᱜᱼᱟ ᱟᱹᱰᱤ ᱜᱟᱱ ᱥᱟᱱᱛᱟᱲ ᱫᱚ᱾ ᱫᱩᱠ ᱫᱚ ᱵᱩᱡᱷᱟᱹᱜᱼᱟ, ᱞᱮᱠᱤᱱ ᱨᱟᱡᱽᱱᱤᱛᱤ ᱠᱟᱱᱟ᱾ ᱥᱟᱱᱛᱟᱲ ᱮᱜᱮᱨᱮᱫ ᱠᱚᱣᱟ, ᱚᱱᱟ ᱦᱚᱸ ᱵᱟᱞᱮ ᱢᱮᱱᱟ, ᱪᱮᱠᱟ ᱠᱤ ᱱᱩᱠᱩ ᱫᱚ ᱱᱮᱛᱟ ᱠᱟᱱᱟ ᱠᱚ, ᱵᱷᱩᱞ ᱚᱵᱷᱩᱞ ᱦᱩᱭᱩᱜ ᱠᱟᱱ ᱜᱮᱭᱟ, ᱮᱜᱮᱨᱮᱫ ᱠᱚᱜᱮᱭᱟ ᱠᱚ᱾ ᱮᱱᱠᱷᱟᱱ ᱫᱩᱠ ᱫᱚ ᱟᱞᱮ ᱦᱚᱸ ᱵᱩᱡᱷᱟᱹᱣᱮᱫ ᱞᱮ, ᱚᱱᱛᱮ ᱵᱟᱞᱮ ᱤᱫᱤᱭᱟᱠᱟᱫ᱾ ᱞᱮᱠᱤᱱ ᱱᱚᱰᱮ ᱡᱚᱠᱷᱚᱱ ᱟᱞᱮ ᱞᱮ ᱵᱤᱨᱳᱫᱷᱮᱜᱼᱟ ᱥᱟᱱᱛᱟᱲ ᱥᱚᱢᱟᱡᱽ, ᱮᱱᱠᱷᱟᱱ ᱢᱮᱱᱮᱜᱼᱟ ᱮᱨᱟ, ᱢᱮᱱᱮᱜᱼᱟᱭ, ᱵᱩᱡᱷᱟᱹᱱ ᱱᱟᱭ ᱠᱤᱪᱷᱩ ᱜᱟ, ᱢᱮᱱᱮᱜᱼᱟ ᱮᱨᱟ ᱢᱟᱹᱡᱷᱤ ᱨᱟ, ᱦᱟᱢᱨᱟ ᱢᱟᱹᱡᱷᱤ ᱢᱟ ᱛᱚ ᱵᱷᱟᱭ ᱵᱷᱟᱭ᱾ ᱮᱱᱠᱷᱟᱱ ᱠᱷᱚᱵᱚᱨᱫᱟᱨ ᱢᱮᱛᱟᱜ ᱫᱮᱭᱟᱞᱮ ᱡᱮ ᱦᱟᱢᱨᱟ ᱢᱟᱹᱡᱷᱤ ᱟᱞᱚᱢ ᱢᱮᱱᱟ, ᱟᱢ ᱟᱢᱟᱜ ᱡᱟᱹᱛᱤ ᱪᱮᱫᱟᱜ ᱮᱢ ᱩᱠᱩᱭᱮᱜᱼᱟ? ᱟᱢᱟᱜ ᱥᱚᱢᱟᱡᱽ ᱨᱮ ᱪᱮᱫᱟᱜ ᱵᱟᱢ ᱞᱟᱹᱭᱩᱜ ᱠᱟᱱᱟ? ᱤᱧ ᱫᱚ ᱢᱟᱦᱞᱮ ᱵᱮᱥᱨᱟ, ᱥᱩᱨᱥᱤᱝ ᱵᱮᱥᱨᱟ ᱠᱟᱹᱱᱟᱹᱧ᱾ ᱱᱚᱣᱟ ᱢᱟ ᱮᱜᱮᱨ ᱢᱟ ᱵᱟᱝ ᱠᱟᱱᱟ᱾ ᱟᱡ ᱢᱮᱱ ᱟᱠᱟᱫ ᱡᱟᱹᱛᱤ ᱥᱩᱪᱚᱠ ᱜᱟᱹᱞᱤ᱾ ᱵᱷᱟᱹᱭ, ᱟᱢ ᱡᱟᱦᱟᱱᱤᱡ ᱡᱟᱹᱛᱤ ᱨᱤᱱ ᱠᱟᱱᱟ, ᱚᱱᱟ ᱢᱮᱱ ᱛᱮᱢᱟ ᱮᱜᱮᱨ ᱵᱟᱝ ᱠᱟᱱᱟ᱾ ᱤᱧ ᱥᱟᱱᱛᱟᱲ ᱠᱟᱹᱱᱟᱹᱧ, ᱦᱟᱹᱱᱤ ᱦᱚ ᱠᱟᱱᱟᱭ, ᱟᱢ ᱢᱟᱦᱞᱮ ᱠᱟᱱᱟᱢ, ᱡᱮᱛᱮ ᱢᱮᱱᱟᱜ ᱵᱚᱱᱟ᱾ ᱚᱱᱩᱥᱩᱪᱤᱛ ᱡᱟᱹᱛᱤ ᱨᱮ ᱡᱷᱟᱲᱠᱷᱚᱸᱰ ᱨᱮ ᱡᱟᱦᱟᱸ ᱜᱮ ᱱᱟᱜ 32ᱴᱤ ᱡᱟᱹᱛᱤ ᱪᱚᱭᱚᱱ ᱟᱠᱟᱫ ᱠᱚᱣᱟ, ᱱᱤᱛᱚᱜ ᱢᱤᱫ ᱵᱟᱨ ᱦᱩᱭ ᱫᱟᱲᱮᱭᱟᱜᱼᱟ ᱰᱷᱮᱨ ᱟᱠᱟᱱᱟ, ᱪᱚᱭᱚᱱ ᱟᱠᱟᱫ ᱠᱚᱣᱟ, ᱚᱱᱟ ᱵᱷᱤᱛᱤᱨ ᱨᱮ ᱡᱮᱛᱮ ᱡᱟᱹᱛᱤ ᱢᱟ ᱟᱞᱟᱜᱽ ᱟᱞᱟᱜᱽ ᱜᱮᱭᱟ ᱛᱚ᱾ ᱡᱟᱹᱛᱤ ᱢᱮᱱᱠᱷᱟᱱ ᱠᱷᱟᱛᱤᱭᱟᱱ ᱨᱮ ᱪᱟᱞᱟᱜ ᱢᱮ, ᱥᱟᱱᱛᱟᱞ ᱡᱟᱹᱛᱤ ᱫᱚ ᱥᱟᱱᱛᱟᱞ ᱠᱟᱱᱟᱭ, ᱢᱟᱦᱞᱮ ᱡᱟᱹᱛᱤ ᱫᱚ ᱢᱟᱦᱞᱮ ᱠᱟᱱᱟᱭ, ᱦᱚ ᱡᱟᱹᱛᱤ ᱫᱚ ᱦᱚ ᱠᱟᱱᱟᱭ᱾ ᱚᱱᱠᱟᱱ ᱜᱮ ᱡᱟᱦᱟᱸ ᱛᱤᱱᱟᱹᱜ ᱡᱟᱹᱛᱤ ᱠᱷᱟᱛᱤᱭᱟᱱᱤ ᱟᱫᱷᱟᱨ ᱛᱮ ᱚᱞ ᱟᱠᱟᱱᱟ, ᱡᱟᱦᱟᱸ ᱡᱟᱹᱛᱤ, ᱡᱟᱹᱛᱤ ᱠᱟᱱᱟ᱾ ᱟᱹᱫᱤᱵᱟᱹᱥᱤ ᱟᱹᱰᱤ ᱜᱟᱱ ᱠᱚ ᱦᱩᱭ ᱫᱟᱲᱮᱭᱟᱜᱼᱟ᱾ ᱮᱱᱠᱷᱟᱱ ᱟᱡ ᱡᱮ ᱵᱟᱨ ᱵᱟᱨ ᱢᱟᱹᱡᱷᱤ ᱢᱮᱱ ᱠᱟᱜᱼᱟᱭ, ᱢᱟᱹᱡᱷᱤ ᱦᱚᱸ ᱢᱮᱱᱮᱜᱼᱟᱭ, ᱢᱟᱹᱡᱷᱤ ᱢᱟᱱᱮ ᱥᱟᱱᱛᱟᱲ, ᱟᱨ ᱦᱟᱢᱨᱟ ᱢᱟᱹᱡᱷᱤ, ᱢᱟᱦᱛᱚ ᱢᱟᱹᱡᱷᱤ ᱵᱷᱟᱭ ᱵᱷᱟᱭ᱾ ᱟᱢ ᱪᱮᱫᱟᱜ ᱮᱢ ᱢᱟᱹᱡᱷᱤ ᱢᱮᱱᱮᱜᱼᱟ? ᱡᱚᱠᱷᱚᱱ ᱥᱟᱱᱛᱟᱲ ᱵᱟᱝ ᱠᱟᱱᱟᱢ ᱟᱨ ᱥᱟᱱᱛᱟᱲ ᱯᱟᱥᱴᱟ ᱛᱮᱢ ᱢᱮᱱᱮᱜᱼᱟ ᱦᱟᱢᱨᱟ ᱢᱟᱹᱡᱷᱤ, ᱢᱟᱦᱛᱚ ᱢᱟᱹᱡᱷᱤ ᱵᱷᱟᱭ ᱵᱷᱟᱭ, ᱵᱤᱨᱳᱫᱷ ᱱᱟᱭ ᱠᱚᱨᱟ ᱫᱚᱨᱠᱟᱨ᱾ ᱟᱢ ᱚᱱᱩᱥᱩᱪᱤᱛ ᱡᱚᱱᱡᱟᱛᱤ ᱨᱮ ᱢᱮᱥᱟ ᱥᱟᱱᱟᱭᱮᱫ ᱢᱮᱭᱟ᱾ ᱱᱤᱭᱟᱹ ᱜᱮ ᱱᱟᱜ, ᱟᱢ ᱨᱟᱡᱽᱱᱤᱛᱤᱭᱮᱫ ᱟᱢ ᱴᱷᱤᱠ ᱜᱮᱭᱟ, ᱟᱢ ᱢᱮᱱ ᱢᱮ, ᱟᱢ ᱪᱤᱞᱤ ᱠᱟᱱᱟᱢ, ᱟᱢᱟᱜ ᱯᱚᱦᱪᱟᱱ ᱮᱢ ᱠᱟᱛᱮ ᱢᱮᱱ ᱢᱮ, ᱤᱧ ᱢᱮᱥᱟ ᱥᱟᱱᱟᱧ ᱠᱟᱱᱟ᱾ ᱟᱯᱮ ᱡᱟᱹᱛᱤ ᱡᱩᱫᱤ ᱠᱚ ᱢᱮᱱᱮᱜᱼᱟ, ᱢᱟᱦᱞᱮ ᱡᱟᱹᱛᱤ ᱦᱚᱸᱠᱚ ᱢᱮᱱᱮᱜᱼᱟ ᱡᱮ ᱢᱮᱥᱟ ᱠᱚᱣᱟ ᱵᱚ ᱟᱵᱚ ᱯᱟᱦᱴᱟ ᱛᱮ, ᱡᱩᱫᱤ ᱚᱱᱟ ᱦᱚᱸ ᱡᱩᱫᱤ ᱟᱹᱵᱤᱱ ᱠᱚ ᱮᱢ ᱟᱠᱟᱫ ᱵᱤᱱᱟ ᱚᱫᱷᱤᱠᱟᱨ, ᱟᱯᱮᱭᱟᱜ ᱡᱟᱹᱛᱤ ᱨᱮ ᱫᱩᱲᱩᱵ ᱠᱟᱛᱮ, ᱥᱟᱢᱟᱡᱤᱠ ᱫᱩᱲᱩᱵ ᱠᱟᱛᱮ, ᱮᱱᱠᱷᱟᱱ ᱟᱹᱵᱤᱱ ᱵᱤᱱ ᱢᱮᱱ ᱫᱟᱲᱮᱭᱟᱜᱼᱟ᱾ ᱮᱱᱠᱷᱟᱱ ᱡᱚᱠᱷᱚᱱ ᱥᱟᱱᱛᱟᱲ ᱡᱟᱹᱛᱤ ᱨᱮ ᱟᱞᱮᱭᱤᱡ ᱫᱮᱥ ᱯᱟᱨᱜᱟᱱᱟ ᱜᱮ ᱡᱚᱠᱷᱚᱱᱮ ᱵᱤᱨᱳᱫᱷ ᱠᱮᱜᱼᱟᱭ ᱪᱤᱴᱷᱤ ᱢᱟᱫᱽᱫᱷᱚᱢ ᱛᱮ, ᱮᱱᱠᱷᱟᱱ ᱟᱹᱵᱤᱱ ᱫᱚ ᱪᱮᱫᱟᱜ ᱵᱤᱱ ᱢᱮᱱᱮᱜᱼᱟ ᱢᱟᱦᱛᱚ ᱢᱟᱹᱡᱷᱤ ᱵᱷᱟᱭ ᱵᱷᱟᱭ? ᱟᱹᱵᱤᱱ ᱨᱟᱡᱽᱱᱤᱛᱤᱭᱮᱜᱼᱟ ᱵᱤᱱ, ᱟᱹᱵᱤᱱᱟᱜ ᱥᱚᱢᱟᱡᱽ ᱟᱲᱟᱜ ᱠᱟᱛᱮ ᱥᱟᱱᱛᱟᱲ ᱥᱚᱢᱟᱡᱽ ᱪᱮᱛᱟᱱ ᱨᱮᱵᱤᱱ ᱨᱟᱡᱽᱱᱤᱛᱤᱭᱮᱜᱼᱟ᱾ ᱟᱹᱵᱤᱱ ᱢᱟ ᱥᱟᱱᱛᱟᱲ ᱵᱟᱝ ᱠᱟᱱᱟ ᱵᱤᱱ᱾ ᱱᱚᱣᱟ ᱜᱮᱞᱤᱧ ᱟᱜᱟᱦ ᱠᱮᱫᱮᱭᱟ, ᱟᱹᱵᱤᱱ ᱥᱟᱵᱫᱷᱟᱱ, ᱟᱞᱮ ᱵᱟᱨᱮᱛᱮ ᱟᱞᱚᱵᱤᱱ᱾ ᱟᱹᱵᱤᱱ ᱪᱤᱞᱤ ᱠᱟᱱᱟ ᱵᱤᱱ, ᱟᱹᱵᱤᱱᱟᱜ ᱞᱟᱹᱭ ᱵᱤᱱ᱾ ᱟᱹᱵᱤᱱ ᱢᱟᱦᱞᱮ ᱠᱟᱱᱟ ᱵᱤᱱ, ᱢᱟᱦᱞᱮ ᱥᱚᱢᱟᱡᱽ ᱨᱤᱱ ᱵᱮᱥᱨᱟ ᱠᱟᱱᱟ ᱵᱤᱱ, ᱟᱹᱵᱤᱱᱟᱜ ᱧᱩᱛᱩᱢ ᱫᱚ ᱥᱩᱨᱥᱤᱝ ᱵᱮᱥᱨᱟ᱾ ᱱᱚᱣᱟ ᱞᱤᱧ ᱢᱮᱱ ᱟᱠᱟᱫᱼᱟ᱾ ᱠᱷᱟᱱ ᱱᱚᱣᱟ ᱢᱟ ᱡᱟᱹᱛᱤ ᱥᱩᱪᱚᱠ ᱢᱟ ᱵᱟᱹᱞᱤᱧ ᱮᱜᱮᱨ ᱟᱠᱟᱫ᱾ ᱡᱟᱦᱟᱱᱟᱜ ᱢᱟ ᱮᱜᱮᱨ ᱨᱮᱢᱟ ᱟᱹᱰᱤ ᱠᱤᱪᱷᱩ ᱢᱮᱱᱟᱜᱼᱟ᱾ ᱦᱮᱸ᱾ ᱱᱚᱣᱟ ᱥᱟᱵᱫᱷᱟᱱᱮ ᱠᱟᱱᱟᱞᱤᱧ, ᱟᱹᱵᱤᱱᱟᱜ ᱯᱟᱦᱪᱟᱱ ᱮᱢ ᱵᱤᱱ, ᱟᱞᱮᱭᱟᱜ ᱯᱟᱦᱪᱟᱱ ᱛᱮ ᱟᱞᱚᱵᱤᱱ ᱪᱟᱞᱟᱜᱼᱟ᱾ ᱮᱱᱠᱷᱟᱱ ᱚᱱᱟ ᱨᱟᱹᱜᱤ ᱛᱮ ᱟᱨᱚ ᱢᱮᱱ ᱠᱮᱜᱼᱟ ᱡᱮ ᱵᱟᱝ ᱜᱮ ᱢᱮᱱᱟ, ᱡᱚᱠᱷᱚᱱ ᱢᱟᱦᱛᱚ ᱠᱩᱲᱤ ᱜᱤᱫᱽᱨᱟᱹ, ᱢᱟᱦᱛᱚ ᱵᱤᱴᱤ ᱪᱷᱟ ᱦᱟᱢᱫᱮᱨ ᱢᱟᱹᱡᱷᱤ ᱫᱷᱚᱨ ᱜᱚᱨᱟ ᱱᱤᱭᱟᱹ ᱟᱱᱤ ᱵᱤᱦᱟᱭ ᱠᱚᱨᱤ, ᱛᱚᱠᱷᱚᱱ ᱢᱮᱱᱟᱭ, ᱠᱮᱣ ᱨᱟᱜᱟᱭ ᱱᱟᱭ, ᱚᱠᱚᱭ ᱦᱚᱸ ᱵᱟᱠᱚ ᱨᱟᱹᱜᱤᱜᱼᱟ᱾ ᱠᱩᱴᱩᱢ ᱵᱚᱱᱫᱷᱩ, ᱯᱮᱲᱟ ᱯᱨᱚᱵᱷᱩ, ᱫᱮᱵᱤ ᱫᱮᱵᱛᱟ ᱪᱩᱲᱯᱮ ᱪᱩᱲᱯᱮ ᱱᱟᱪᱮ, ᱟᱨ ᱫᱚᱱ ᱫᱚᱱ ᱛᱮᱠᱚ ᱮᱱᱮᱡᱼᱟ ᱠᱩᱥᱤ ᱛᱮ᱾ ᱮᱱᱠᱷᱟᱱ ᱟᱵᱚ ᱥᱟᱱᱛᱟᱲ ᱥᱚᱢᱟᱡᱽ ᱨᱮ ᱩᱱᱤ ᱪᱤᱠᱟ ᱵᱷᱤᱛᱟᱹᱨ ᱨᱮ ᱵᱚᱞᱚ ᱟᱠᱟᱱᱟᱭ ᱟᱨ ᱧᱮᱞᱮᱜᱼᱟᱭ ᱡᱮ ᱱᱩᱠᱩ ᱫᱚᱱ ᱫᱚᱱ ᱛᱮᱠᱚ ᱮᱱᱮᱡᱼᱟ? ᱱᱚᱣᱟ ᱞᱤᱧ ᱢᱮᱱᱟ, ᱱᱚᱣᱟ ᱞᱤᱧ ᱢᱮᱱ ᱠᱮᱭᱟ ᱡᱮ ᱟᱵᱚ ᱥᱟᱱᱛᱟᱲᱟᱜ ᱢᱟᱨᱟᱝ ᱯᱟᱨᱟᱵᱽ ᱫᱚ ᱵᱟᱦᱟ ᱟᱨ ᱥᱚᱦᱨᱟᱭ ᱠᱟᱱᱟ᱾ ᱮᱱᱠᱷᱟᱱ ᱩᱱᱟᱹᱜ ᱱᱟᱯᱟᱭ ᱵᱚ ᱵᱚᱸᱜᱟᱭᱟ, ᱮᱱᱠᱷᱟᱱ ᱟᱵᱚᱭᱤᱡ ᱵᱚᱸᱜᱟ ᱠᱚ ᱫᱚᱱ ᱫᱚᱱ ᱛᱮᱠᱚ ᱮᱱᱮᱡ ᱵᱟᱵᱚ ᱧᱮᱞ ᱟᱠᱟᱫ ᱠᱚᱣᱟ᱾ ᱮᱱᱠᱷᱟᱱ ᱟᱡ ᱪᱤᱠᱟᱭ ᱧᱮᱞ ᱠᱮᱫ ᱠᱚᱣᱟ? ᱟᱨᱮ ᱢᱮᱱᱮᱜᱼᱟᱭ, ᱢᱟᱹᱡᱷᱤ ᱢᱟᱦᱛᱚ ᱵᱷᱟᱭ ᱵᱷᱟᱭ, ᱪᱤᱠᱟ ᱵᱚᱭᱦᱟᱜ ᱟᱠᱚ? ᱱᱚᱰᱮ ᱚᱱᱟ ᱵᱷᱤᱛᱤᱨ ᱨᱮ ᱟᱨᱚ ᱞᱤᱧ ᱢᱮᱱ ᱠᱮᱭᱟ ᱡᱮ ᱩᱱᱠᱩ ᱡᱩᱫᱤ ᱯᱷᱩᱞᱩᱜ ᱟᱞᱮ ᱥᱮ, ᱮᱱᱠᱷᱟᱱ ᱟᱠᱚ ᱚᱲᱟᱜ ᱡᱚᱠᱷᱚᱱ ᱞᱮ ᱪᱟᱞᱟᱜᱼᱟ, ᱮᱱᱠᱷᱟᱱ ᱚᱸᱰᱮ ᱟᱞᱮ ᱞᱮ ᱡᱚᱢ ᱧᱩᱭᱟ ᱡᱟᱦᱟᱱᱟᱜ ᱜᱮ, ᱮᱱᱠᱷᱟᱱ ᱟᱞᱮ ᱜᱮᱠᱚ ᱢᱟᱡᱟᱣ ᱦᱚᱪᱚ ᱞᱮᱭᱟ᱾ ᱟᱠᱚᱭᱤᱡ ᱠᱩᱲᱤ ᱜᱤᱫᱽᱨᱟᱹ ᱮᱢᱟᱱ ᱠᱚᱫᱚ ᱵᱟᱠᱚ ᱢᱟᱡᱟᱣᱟ᱾ ᱢᱤᱫ ᱵᱟᱨ ᱠᱚᱲᱟ ᱜᱤᱫᱽᱨᱟᱹ ᱠᱚ ᱟᱹᱨᱩᱵ ᱵᱟᱲᱟ ᱠᱮᱜᱼᱟ, ᱵᱟᱠᱷᱟᱱ ᱟᱞᱮ ᱜᱮᱠᱚ ᱢᱟᱡᱟᱣ ᱦᱚᱪᱚ ᱞᱮᱭᱟ, ᱟᱞᱮ ᱥᱟᱱᱛᱟᱲ᱾ ᱟᱨ ᱟᱠᱚ ᱠᱚ ᱦᱤᱡᱩᱜᱼᱟ ᱟᱞᱮ ᱚᱲᱟᱜ ᱡᱚᱢ ᱧᱩ, ᱟᱞᱮᱭᱤᱡ ᱵᱟᱹᱦᱩ ᱵᱤᱴᱤ ᱜᱮᱠᱚ ᱚᱱᱟ ᱵᱟᱹᱴᱤ ᱞᱚᱴᱟ ᱠᱚ ᱢᱟᱡᱟᱣᱟ᱾ ᱱᱚᱣᱟ ᱞᱤᱧ ᱢᱮᱱ ᱠᱟᱜᱼᱟ᱾ ᱚᱱᱟ ᱵᱟᱫ ᱟᱡ ᱢᱮᱱᱮᱜᱼᱟᱭ, ᱜᱟᱢᱵᱷᱤᱨ ᱟᱨᱳᱯ ᱞᱟᱜᱟᱣ, ᱟᱹᱞᱤᱧ ᱢᱟ ᱟᱨᱳᱯ ᱜᱮ ᱵᱟᱹᱞᱤᱧ ᱞᱟᱜᱟᱣ᱾ 1 ᱱᱚᱢᱵᱚᱨ ᱨᱮ ᱢᱮᱱᱮᱜᱼᱟᱭ ᱡᱮ ᱜᱟᱢᱵᱷᱤᱨ ᱟᱨᱳᱯ ᱞᱟᱜᱟᱣ ᱟᱠᱟᱫᱼᱟᱭ ᱠᱤ ᱥᱩᱨᱡᱽ ᱥᱤᱝ ᱵᱮᱥᱨᱟ ᱯᱩᱨᱵ ᱵᱤᱫᱷᱟᱭᱚᱠ, ᱟᱡᱟᱜ ᱟᱹᱰᱤ ᱜᱟᱱ ᱢᱮᱱ ᱠᱮᱜᱼᱟ, ᱯᱩᱨᱵ ᱵᱤᱫᱷᱟᱭᱚᱠ जो एक वह आगामी प्रतिभाशील व्यक्ति के अलावा एक प्रतिष्ठित राजनीतिक है। सिर्फ यही ही नहीं, ᱚᱱᱟᱭ ᱢᱮᱱᱮᱜᱼᱟ, झारखंड राज्य निर्माताओं में से एक है। और तो और वो ऑल झारखंड स्टूडेंट यूनियन आजसू के संस्थापक है। ᱵᱮᱥ ᱠᱟᱛᱷᱟ ᱠᱟᱱᱟ, ᱟᱢ ᱥᱚᱝᱥᱛᱷᱟᱯᱚᱠ ᱵᱮᱱᱟᱣ ᱫᱟᱲᱮᱭᱟᱜᱼᱟᱢ ᱡᱮᱛᱮᱭᱟᱜ᱾ ᱟᱹᱰᱤ ᱜᱟᱱ ᱢᱮᱱ ᱟᱠᱟᱫᱼᱟᱭ ᱡᱮ ᱩᱱᱤ ᱫᱚ ᱡᱷᱟᱲᱠᱷᱚᱸᱰ ᱟᱱᱫᱳᱞᱚᱱᱠᱟᱨᱤᱱᱤ ᱱᱟᱭᱚᱠ ᱠᱟᱱᱟᱭ᱾ ᱮᱱᱠᱷᱟᱱ ᱱᱚᱣᱟ ᱞᱤᱧ ᱢᱮᱱᱟ, ᱮᱠᱞᱟ ᱱᱟᱭᱚᱠ ᱵᱟᱝ ᱠᱟᱱᱟ, ᱡᱷᱟᱲᱠᱷᱚᱸᱰ ᱟᱱᱫᱳᱞᱚᱱ ᱫᱚ ᱮᱠᱞᱟ ᱛᱮ ᱵᱟᱭ ᱟᱱᱫᱳᱞᱚᱱ ᱟᱠᱟᱫᱼᱟᱭ᱾ ᱮᱱᱠᱷᱟᱱ ᱜᱩᱨᱩᱡᱩ ᱛᱮᱠᱚ ᱪᱤᱠᱟᱹᱭᱮᱫᱼᱟ ᱠᱚ? ᱠᱨᱤᱥᱱᱚ ᱢᱟᱨᱰᱤ ᱛᱮᱠᱚ ᱪᱤᱠᱟᱹ ᱟᱠᱟᱫ ᱠᱚ? ᱥᱟᱞᱠᱷᱟᱱ ᱢᱩᱨᱢᱩ ᱛᱮᱠᱚ ᱪᱤᱠᱟᱹ ᱟᱠᱟᱫ ᱠᱚ? ᱟᱭᱢᱟ ᱢᱮᱱᱟᱜ ᱠᱚᱣᱟ, ᱟᱹᱫᱤᱵᱟᱹᱥᱤ, ᱢᱩᱞᱵᱟᱹᱥᱤ, ᱡᱮᱛᱮ ᱡᱟᱹᱛᱤ ᱜᱮ ᱢᱮᱱᱟᱜ ᱠᱚᱣᱟ ᱟᱱᱫᱳᱞᱚᱱ ᱨᱮᱫᱚ ᱱᱟᱦᱟᱜ᱾ ᱮᱱᱠᱷᱟᱱ ᱩᱱᱠᱩ ᱱᱩᱭ ᱮᱠᱞᱟ ᱛᱮᱜᱮ ᱟᱱᱫᱳᱞᱚᱱᱠᱟᱨᱤ ᱢᱟᱦᱟᱱᱟᱭᱚᱠ ᱠᱟᱱᱟᱭ? ᱱᱩᱭ ᱡᱮ ᱢᱮᱱᱮᱜᱼᱟ ᱢᱟᱦᱟᱱᱟᱭᱚᱠ ᱠᱟᱱᱟᱭ, ᱤᱛᱤᱦᱟᱥ ᱟᱡᱟᱜ ᱮᱠᱞᱟ ᱫᱚ ᱵᱟᱹᱱᱩᱜᱼᱟ, ᱤᱛᱤᱦᱟᱥ ᱫᱚ ᱟᱹᱰᱤ ᱦᱚᱲᱟᱜ᱾ ᱱᱚᱰᱮ ᱢᱮᱱᱮᱜᱼᱟᱭ ᱡᱮ ᱟᱵᱚ ᱡᱮᱛᱮ ᱜᱮ ᱥᱚᱢᱟᱡᱽ ᱨᱮ ᱟᱢ ᱵᱮᱥ ᱠᱟᱹᱢᱤᱭᱟᱢ, ᱥᱚᱢᱢᱟᱱᱮᱢ ᱧᱟᱢᱟ, ᱵᱟᱹᱲᱤᱡ ᱠᱟᱹᱢᱤᱭᱟᱢ, ᱮᱱᱠᱷᱟᱱ ᱵᱟᱹᱲᱤᱡ ᱨᱮᱱᱟᱜ ᱫᱚ ᱥᱚᱢᱢᱟᱱ ᱟᱞᱚᱢ ᱟᱥᱟᱭᱟ, ᱚᱸᱰᱮ ᱫᱚ ᱚᱯᱢᱟᱱ ᱦᱚᱸᱢ ᱧᱟᱢᱟ᱾ ᱪᱮᱫᱟᱜ ᱠᱤ ᱵᱟᱹᱲᱤᱡ ᱠᱟᱹᱢᱤ ᱫᱚᱢ᱾ ᱮᱱᱠᱷᱟᱱ ᱥᱟᱱᱛᱟᱲ ᱥᱚᱢᱟᱡᱽ ᱨᱮ ᱟᱢᱮᱢ ᱢᱮᱱᱮᱜᱼᱟ ᱢᱟᱹᱡᱷᱤ ᱢᱟᱦᱟᱛᱚ ᱵᱷᱟᱭ ᱵᱷᱟᱭ, ᱟᱨ ᱥᱟᱱᱛᱟᱲ ᱵᱟᱝ ᱠᱟᱱᱟᱢ, ᱮᱱᱠᱷᱟᱱ ᱵᱟᱹᱲᱤᱡ ᱠᱟᱹᱢᱤᱭᱟᱢ ᱥᱮ ᱵᱮᱥᱮᱢ ᱠᱟᱹᱢᱤᱭᱟ? ᱟᱨ ᱱᱚᱣᱟ ᱡᱩᱫᱤ ᱥᱟᱱᱛᱟᱲ ᱦᱚᱯᱚᱱ ᱡᱩᱫᱤ ᱢᱮᱛᱟᱢ ᱠᱟᱱᱟᱭ, ᱮᱱᱠᱷᱟᱱ ᱦᱟᱹᱥᱩᱭᱮᱫ ᱢᱮᱭᱟ᱾ ᱟᱢ ᱫᱚ ᱥᱤᱵᱩ ᱥᱚᱨᱮᱱ, ᱦᱮᱢᱚᱱᱛ ᱥᱚᱨᱮᱱ, ᱪᱟᱢᱯᱟᱭ ᱥᱚᱨᱮᱱ ᱡᱮᱛᱮᱢ ᱮᱜᱮᱨᱮᱫ ᱠᱚᱣᱟ, ᱩᱱᱠᱩ ᱫᱚ ᱵᱟᱠᱚ ᱢᱮᱱ ᱨᱩᱣᱟᱹᱲᱟᱢ ᱠᱟᱱᱟ᱾ ᱟᱨ ᱟᱢ ᱫᱚ ᱱᱚᱰᱮ ᱫᱚᱢ ᱢᱮᱱᱮᱫᱼᱟ ᱢᱟᱹᱡᱷᱤ ᱢᱟᱦᱟᱛᱚ ᱵᱟᱭ ᱵᱟᱭ, ᱢᱟᱹᱡᱷᱤ ᱢᱮᱱ ᱠᱟᱛᱮ ᱟᱞᱮ ᱚᱯᱢᱟᱱᱮᱫ ᱞᱮᱭᱟᱢ, ᱟᱢ ᱢᱟ ᱢᱟᱹᱡᱷᱤ ᱵᱟᱝ ᱠᱟᱱᱟᱢ᱾ ᱵᱟᱨ ᱵᱟᱨ ᱢᱟᱹᱡᱷᱤ ᱢᱮᱱ ᱠᱟᱛᱮ ᱟᱞᱮᱭᱟᱜ ᱦᱚᱸ ᱴᱷᱮᱥ ᱯᱚᱦᱚᱸᱪᱟᱣ ᱟᱠᱟᱱᱟ ᱟᱛᱢᱟ ᱨᱮ᱾ ᱟᱞᱮ ᱦᱚᱸ ᱢᱟᱱ ᱢᱟᱱᱦᱟᱹᱱᱤ ᱞᱮ ᱴᱷᱚᱠᱟᱣᱮᱫᱼᱟ ᱟᱢᱟᱜ ᱪᱮᱛᱟᱱ ᱨᱮ᱾ ᱡᱮ ᱟᱹᱫᱤᱵᱟᱹᱥᱤ ᱢᱮᱱ ᱢᱮ ᱴᱷᱤᱠ ᱜᱮᱭᱟ, ᱞᱮᱠᱤᱱ ᱵᱟᱨ ᱵᱟᱨ ᱢᱟᱹᱡᱷᱤ ᱢᱮᱱᱮᱫᱼᱟ, ᱢᱟᱹᱡᱷᱤ ᱢᱟᱦᱟᱛᱚ ᱵᱷᱟᱭ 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 ᱵᱷᱟᱭ, ᱟᱨ ᱟᱡ ᱢᱟᱹᱡᱷᱤ ᱦᱚᱸ ᱵᱟᱝ ᱠᱟᱱᱟᱭ ᱟᱨ ᱥᱟᱱᱛᱟᱲ ᱦᱚᱸ ᱵᱟᱝ ᱠᱟᱱᱟᱭ᱾ ᱮᱱᱠᱷᱟᱱ ᱢᱟᱹᱡᱷᱤ ᱢᱟᱦᱟᱛᱚ ᱵᱷᱟᱭ ᱵᱷᱟᱭ ᱢᱮᱱᱮᱫᱼᱟ, ᱚᱱᱟ ᱟᱞᱮᱭᱟᱜ ᱦᱚᱸ ᱴᱷᱮᱥ ᱯᱚᱦᱚᱸᱪᱟᱣ ᱟᱠᱟᱱᱟ᱾ ᱫᱚ ᱥᱚᱢᱟᱡᱽ ᱯᱟᱥᱴᱟ ᱦᱚᱸᱠᱚ ᱠᱮᱥᱮᱜᱼᱟ ᱱᱟᱜ, ᱟᱨ ᱟᱹᱞᱤᱧ ᱯᱟᱥᱴᱟ ᱦᱚᱸᱞᱤᱧ ᱠᱮᱥᱮᱜᱼᱟ, ᱟᱢ ᱢᱟᱹᱡᱷᱤ ᱪᱮᱫᱟᱜ ᱮᱢ ᱢᱮᱱ? ᱚᱱᱟ ᱵᱟᱫ ᱟᱡ ᱫᱩᱥᱨᱟᱭ ᱢᱮᱱᱮᱜᱼᱟ, ᱢᱮᱱᱮᱜᱼᱟᱭ, आप पर दूसरा गंभीर आरोप है कि भारत का संविधान के अनुच्छेद 242 के तहत अनुसूचित जनजाति के अंतर्गत महली के रूप में सूचीबद्ध जाति सूचक नाम पर कटु आलोचनाएं की है। ᱟᱡ ᱢᱮᱱᱟ ᱢᱟᱦᱞᱮ ᱡᱟᱹᱛᱤ 342 ᱨᱮ ᱚᱱᱩᱥᱩᱪᱤᱛ ᱡᱚᱱᱡᱟᱛᱤᱭᱟᱜ ᱡᱟᱦᱟᱸ ᱵᱮᱠᱠᱷᱟ ᱟᱠᱟᱫ, ᱚᱸᱰᱮ ᱢᱮᱱᱮᱜᱼᱟᱭ, ᱚᱱᱟ ᱵᱷᱤᱛᱤᱨ ᱨᱮ ᱟᱢ ᱢᱟᱦᱞᱮ ᱡᱟᱹᱛᱤ ᱨᱩᱯ ᱨᱮ ᱟᱢ ᱡᱟᱹᱛᱤ ᱥᱩᱪᱚᱠ ᱟᱞᱳᱪᱚᱱᱟ ᱟᱠᱟᱫ ᱟᱢ᱾ ᱟᱹᱞᱤᱧ ᱱᱚᱣᱟ ᱞᱤᱧ ᱠᱞᱤᱭᱟᱨᱟ, ᱫᱚᱦᱲᱟ ᱟᱨᱚ ᱵᱷᱤᱰᱤᱭᱳ ᱧᱮᱞ ᱯᱮ᱾ ᱟᱹᱞᱤᱧ ᱡᱟᱹᱛᱤ ᱥᱩᱪᱚᱠ ᱥᱚᱢᱟᱡᱽ ᱵᱟᱹᱞᱤᱧ ᱢᱮᱱ ᱟᱠᱟᱫᱮᱭᱟ, ᱢᱟᱦᱞᱮ ᱥᱚᱢᱟᱡᱽ ᱵᱟᱹᱞᱤᱧ ᱢᱮᱱ ᱟᱠᱟᱫᱮᱭᱟ᱾ ᱥᱤᱨᱯ ᱟᱨ ᱥᱩᱨᱥᱤᱝ ᱵᱮᱥᱨᱟ, ᱢᱟᱦᱞᱤ ᱵᱮᱥᱨᱟ, ᱥᱩᱨᱥᱤᱝ ᱵᱮᱥᱨᱟ ᱞᱤᱧ ᱢᱮᱱ ᱟᱠᱟᱫ᱾ ᱪᱮᱫᱟᱜ? ᱩᱱᱤ ᱵᱟᱨ ᱵᱟᱨ ᱢᱟᱹᱡᱷᱤ ᱢᱟᱹᱡᱷᱤ ᱠᱟᱭ, ᱩᱱᱤ ᱞᱤᱧ ᱢᱮᱱ ᱟᱠᱟᱫᱮ᱾ ᱟᱨ ᱥᱟᱵᱫᱷᱟᱱ ᱞᱤᱧ ᱢᱮᱱ ᱟᱠᱟᱫᱮ, ᱮᱜᱮᱨ ᱫᱚ ᱵᱟᱹᱞᱤᱧ ᱮᱜᱮᱨ, ᱥᱟᱵᱫᱷᱟᱱᱚᱜ ᱢᱮ, ᱟᱢ ᱟᱞᱚᱢ ᱢᱮᱱ᱾ ᱱᱚᱣᱟᱭ ᱢᱮᱱᱮᱜᱼᱟ᱾ ᱮᱱᱠᱷᱟᱱ ᱟᱹᱞᱤᱧ 342 ᱨᱮᱱᱟᱜ ᱪᱮᱠᱟ ᱞᱤᱧ ᱩᱞᱞᱚᱝᱜᱷᱚᱱ ᱟᱠᱟᱫᱼᱟ? ᱚᱱᱮ ᱢᱮᱱᱟ, ᱟᱨᱚᱭ ᱢᱮᱱᱮᱜᱼᱟ, समाज को आत्मसम्मान पर गहरी आघात पहुंची है। ᱢᱟᱱᱮ ᱢᱟᱦᱞᱮ ᱥᱚᱢᱟᱡᱽ ᱨᱮ ᱟᱹᱰᱤ ᱟᱜᱷᱟᱛ ᱯᱚᱦᱚᱸᱪᱟᱣ ᱠᱟᱱᱟ᱾ ᱟᱢᱮᱢ ᱢᱮᱱᱮᱜᱼᱟ, ᱪᱮᱠᱟ ᱠᱤ ᱢᱟᱦᱞᱮ ᱥᱚᱢᱟᱡᱽ ᱦᱚᱸ ᱫᱩᱲᱩᱵ ᱢᱟᱠᱚ, ᱥᱚᱢᱟᱡᱽ ᱨᱮᱵᱚ ᱵᱤᱪᱟᱹᱨ ᱢᱟ᱾ ᱡᱩᱫᱤ ᱢᱟᱦᱞᱮ ᱥᱚᱢᱟᱡᱽ ᱤᱧ ᱢᱮᱱ ᱟᱠᱟᱫ ᱮᱱᱠᱷᱟᱱ ᱴᱷᱤᱠ ᱜᱮᱭᱟ, ᱤᱧ ᱢᱟᱯᱷᱤᱧ ᱢᱟᱜᱟᱣᱟ, ᱤᱧ ᱫᱟᱱᱰ ᱟᱠᱟᱫ ᱚᱯᱨᱟᱫᱷᱤ ᱠᱟᱹᱱᱟᱹᱧ, ᱞᱮᱠᱤᱱ ᱵᱟᱹᱧ ᱢᱮᱱ ᱟᱠᱟᱫᱼᱟ᱾ ᱟᱢ ᱱᱟᱦᱟᱜ ᱱᱚᱣᱟ ᱠᱮᱥ ᱟᱠᱟᱫ ᱟᱢ ᱱᱟᱦᱟᱜ, ᱟᱢ ᱞᱤᱜᱟᱞ ᱱᱳᱴᱤᱥ ᱮᱢ ᱵᱷᱮᱡᱟᱣ ᱟᱠᱟᱫ ᱠᱳᱨᱴ ᱠᱮ ᱢᱟᱫᱷᱭᱚᱢ ᱛᱮ, ᱮᱱᱠᱷᱟᱱ ᱟᱢ ᱦᱚᱸ ᱚᱸᱰᱮᱱᱤᱡ ᱫᱟᱭᱤᱛᱛᱚ ᱦᱩᱭᱩᱜᱼᱟ, ᱟᱢ ᱫᱳᱥᱤ᱾ ᱫᱩᱲᱩᱵ ᱟᱵᱚ ᱥᱚᱢᱟᱡᱽ ᱨᱮ᱾ ᱛᱮᱦᱮᱧ ᱡᱩᱫᱤ ᱥᱟᱱᱛᱟᱲ ᱛᱤᱧ ᱢᱮᱱ ᱟᱠᱟᱫ ᱡᱟᱦᱟᱸ ᱛᱤᱱᱟᱹᱜ, ᱮᱱᱠᱷᱟᱱ ᱠᱳᱨᱴ ᱨᱮᱦᱚᱸ ᱥᱟᱱᱛᱟᱲ ᱩᱠᱤᱞ, ᱥᱟᱱᱛᱟᱲ ᱡᱟᱡᱽ ᱛᱟᱦᱮᱱ ᱢᱟᱠᱚ, ᱟᱨ ᱥᱟᱱᱛᱟᱲ ᱩᱠᱤᱞ, ᱟᱨ ᱚᱱᱟ ᱵᱟᱫ ᱥᱚᱢᱟᱡᱽ ᱦᱚᱸ ᱵᱟᱱᱟᱨ ᱯᱟᱥᱴᱟ ᱛᱟᱦᱮᱱ ᱢᱟ᱾ ᱢᱤᱫ ᱦᱚᱲ ᱢᱟ ᱯᱩᱭᱥᱟᱹ ᱮᱢ ᱠᱟᱛᱮ ᱮᱢ ᱢᱮᱱᱮᱡ ᱫᱟᱲᱮᱭᱟᱭᱟ, ᱟᱢ ᱯᱟᱥᱴᱟᱭ ᱨᱚᱲᱟ᱾ ᱥᱚᱢᱟᱡᱽ ᱨᱮ ᱡᱮᱛᱮ ᱠᱚ ᱛᱟᱦᱮᱱ ᱢᱟ, ᱛᱟᱨᱯᱚᱨᱮ ᱥᱟᱹᱨᱤ ᱟᱨ ᱜᱚᱞᱚᱛ ᱚᱠᱟᱧ ᱨᱚᱲ ᱟᱠᱟᱫᱼᱟ᱾ ᱛᱮᱦᱮᱧ ᱤᱧ ᱨᱚᱲ ᱟᱠᱟᱫ ᱟᱹᱧ, ᱟᱢᱟᱜ ᱠᱟᱴᱷᱟᱪ ᱮᱢ ᱠᱟᱛᱮ ᱢᱮᱱ ᱟᱠᱟᱫ ᱟᱹᱧ, ᱥᱟᱵᱫᱷᱟᱱ, ᱟᱞᱚᱢ ᱨᱚᱲᱟ᱾ ᱚᱸᱰᱮ ᱛᱤᱱᱟᱹᱜ ᱠᱚᱢᱮᱱᱴᱥ ᱦᱮᱡ ᱟᱠᱟᱱᱟ, ᱚᱱᱟ ᱠᱚᱢᱮᱱᱴᱥ ᱧᱮᱞ ᱢᱟ, ᱟᱨ ᱛᱤᱱᱟᱹᱜ ᱠᱚᱢᱮᱱᱴᱥ ᱚᱸᱰᱮ ᱟᱢᱟᱜ ᱯᱚᱪᱷ ᱨᱮ ᱢᱮᱱᱟᱜᱼᱟ ᱥᱮ ᱤᱧᱟᱹᱜ ᱯᱚᱪᱷ ᱨᱮ ᱢᱮᱱᱟᱜᱼᱟ ᱥᱮ ᱥᱚᱦᱤ ᱯᱚᱪᱷ ᱨᱮ ᱢᱮᱱᱟᱜᱼᱟ, ᱚᱱᱛᱮ ᱵᱚ ᱯᱟᱸᱡᱟᱭᱟ᱾ ᱠᱚᱢᱮᱱᱴᱥ ᱨᱮ ᱞᱟᱭᱤᱠ ᱦᱩᱭᱩᱜ, ᱰᱤᱥᱞᱟᱭᱤᱠ ᱦᱩᱭᱩᱜ, ᱠᱚᱢᱮᱱᱴᱥ ᱱᱚᱣᱟ᱾ ᱟᱢ ᱠᱳᱨᱴ ᱮᱢ ᱪᱟᱞᱟᱣ ᱮᱱᱟ, ᱥᱚᱢᱟᱡᱽ ᱨᱮ ᱵᱟᱢ ᱦᱮᱡ ᱟᱠᱟᱱᱟ᱾ ᱪᱮᱠᱟ ᱠᱤ ᱟᱢ ᱡᱩᱫᱤᱢ ᱢᱮᱱᱮᱜᱼᱟ ᱢᱟᱹᱡᱷᱤ ᱢᱟᱦᱟᱛᱚ ᱵᱷᱟᱭ ᱵᱷᱟᱭ, ᱠᱷᱟᱱ ᱥᱚᱢᱟᱡᱽ ᱦᱚᱸᱭ ᱢᱮᱱᱟ ᱛᱚ, ᱛᱚᱵᱮ ᱛᱚᱵᱚ ᱯᱟᱸᱡᱟᱭᱟ᱾ ᱟᱨ ᱟᱢ ᱱᱟᱜ ᱥᱚᱢᱟᱡᱽ ᱨᱮᱱᱟᱜ ᱢᱟᱹᱡᱷᱤ ᱨᱮᱱᱟᱜ ᱚᱫᱷᱤᱠᱟᱨ ᱵᱟᱹᱱᱩᱜ ᱛᱟᱢᱟ, ᱵᱟᱨ ᱵᱟᱨ ᱢᱟᱹᱡᱷᱤ ᱠᱟᱱᱟ, ᱢᱟᱹᱡᱷᱤ ᱵᱟᱝ ᱠᱟᱱᱟᱢ, ᱠᱞᱤᱭᱟᱨ ᱠᱚᱜ ᱢᱮ᱾ ᱟᱞᱮ ᱥᱟᱱᱛᱟᱲ ᱥᱚᱢᱟᱡᱽ ᱨᱮ ᱟᱹᱛᱩ ᱢᱟᱹᱡᱷᱤ ᱵᱟᱵᱟ ᱡᱟᱦᱟᱸᱭ ᱠᱟᱱᱟᱭ, ᱩᱱᱤ ᱜᱮ ᱢᱟᱹᱡᱷᱤ ᱠᱟᱱᱟᱭ᱾ ᱵᱟᱹᱠᱤ ᱫᱚ ᱱᱟᱜ ᱥᱟᱱᱛᱷᱟᱞ ᱠᱟᱱᱟ᱾ ᱯᱨᱚᱢᱟᱬ ᱱᱚᱣᱟ ᱠᱟᱱᱟ, ᱠᱷᱚᱛᱤᱭᱟᱱ ᱨᱮ ᱚᱞ ᱢᱮᱱᱟᱜᱼᱟ, ᱡᱮᱛᱮ ᱥᱟᱱᱛᱷᱟᱞ ᱠᱟᱱᱟᱞᱮ᱾ ᱮᱱᱠᱷᱟᱱ ᱟᱞᱮ ᱡᱟᱦᱟᱸ ᱟᱹᱛᱩ ᱨᱮ ᱡᱟᱦᱟᱸ ᱯᱨᱚᱫᱷᱟᱱ ᱞᱮ ᱢᱮᱛᱟᱭᱟ, ᱡᱟᱦᱟᱸᱭ ᱫᱤᱭᱟᱹᱛᱮ ᱟᱹᱛᱩ ᱪᱟᱞᱟᱜ, ᱩᱱᱤ ᱫᱚ ᱢᱟᱹᱡᱷᱤ ᱞᱮ ᱢᱮᱛᱟᱭᱟ, ᱩᱱᱤ ᱜᱮ ᱢᱟᱹᱡᱷᱤ ᱵᱟᱵᱟ᱾ ᱛᱮᱦᱮᱧ ᱱᱚᱰᱮ ᱢᱩᱞᱵᱟᱥᱤ ᱠᱚ ᱢᱩᱴᱤ ᱢᱟᱹᱡᱷᱤ ᱵᱟᱵᱟ, ᱢᱟᱹᱡᱷᱤ ᱵᱟᱵᱟ ᱡᱮᱛᱮ ᱠᱚ ᱢᱟᱹᱡᱷᱤ ᱠᱟᱜ ᱞᱮᱭᱟ, ᱵᱟᱠᱷᱟᱱ ᱟᱞᱮ ᱫᱚ ᱱᱟᱜ ᱢᱟᱹᱡᱷᱤ ᱫᱚ ᱵᱟᱝ ᱠᱟᱱᱟᱞᱮ, ᱟᱞᱮ ᱫᱚ ᱱᱟᱜ ᱥᱟᱱᱛᱟᱞ ᱠᱟᱱᱟᱞᱮ᱾ ᱥᱤᱨᱯ ᱟᱨ ᱥᱤᱨᱯ ᱟᱹᱛᱩ ᱨᱮ ᱢᱤᱫᱴᱤᱡ ᱜᱮ ᱢᱟᱹᱡᱷᱤ ᱵᱟᱵᱟ᱾ ᱡᱩᱫᱤ ᱵᱟᱨᱭᱟ ᱫᱚᱞ ᱟᱠᱟᱱ ᱠᱷᱟᱱ ᱵᱟᱨᱭᱟ ᱢᱟᱹᱡᱷᱤ, ᱦᱩᱰᱤᱧ ᱢᱟᱹᱡᱷᱤ, ᱢᱟᱨᱟᱝ ᱢᱟᱹᱡᱷᱤ, ᱵᱟᱠᱷᱟᱱ ᱢᱤᱫᱴᱤᱡ ᱜᱮ ᱢᱟᱹᱡᱷᱤ᱾ ᱚᱱᱟ ᱵᱟᱫᱮ ᱢᱮᱱᱮᱜᱼᱟ, संताल और महली के परंपर सामाजिक समरसता को बिगाड़ने तथा आपस में ऊंच नीच एवं छुआछूत की भावनाओं को भड़काने की सुनियोजित षड्यंत्र किया है। ᱢᱟᱱᱮ ᱟᱹᱞᱤᱧ ᱪᱮᱠᱟᱞᱤᱧ षड्यंत्र ᱠᱟᱜᱼᱟ? ᱢᱟᱹᱡᱷᱤ, ᱢᱟᱱᱮ ᱢᱟᱦᱞᱮ ᱨᱮ, ᱥᱟᱱᱛᱟᱲ ᱟᱨ ᱢᱟᱦᱞᱮ ᱨᱮ᱾ ᱵᱷᱟᱹᱭ, ᱥᱟᱱᱛᱟᱞ ᱢᱤᱫᱴᱤᱡ ᱡᱟᱹᱛᱤ ᱠᱟᱱᱟᱭ, ᱢᱟᱦᱞᱮ ᱢᱤᱫᱴᱤᱡ ᱡᱟᱹᱛᱤ ᱠᱟᱱᱟᱭ᱾ ᱥᱟᱱᱛᱟᱞ ᱟᱯᱮ ᱯᱮ ᱠᱟᱹᱢᱤ ᱟᱹᱰᱤ ᱵᱮᱥ ᱠᱟᱛᱷᱟ ᱠᱟᱱᱟ, ᱢᱟᱦᱞᱮ ᱯᱮ ᱠᱟᱹᱢᱤᱭᱮᱫᱼᱟ ᱩᱱᱤ ᱵᱮᱥ ᱠᱟᱛᱷᱟ ᱠᱟᱱᱟ᱾ ᱟᱡ ᱤᱧ ᱢᱮᱛᱟ ᱫᱮ, ᱟᱢ ᱟᱢᱟᱜ ᱡᱟᱹᱛᱤ ᱨᱮ ᱩᱱᱠᱩ ᱦᱚᱸ ᱵᱮᱥ ᱦᱚᱨ ᱩᱫᱩᱜ ᱟᱠᱚ ᱢᱮ᱾ ᱟᱞᱮ ᱢᱟᱞᱮ ᱪᱷᱩᱴᱟᱹᱣ ᱟᱠᱟᱱ ᱜᱮ, ᱟᱞᱮ ᱟᱢᱟᱜ ᱨᱮ ᱩᱫᱩᱜ ᱟᱠᱚ ᱢᱮ ᱵᱮᱥ ᱦᱚᱨ, ᱟᱢ ᱫᱚ ᱵᱟᱢ ᱩᱫᱩᱜ ᱟᱠᱚ ᱠᱟᱱᱟ᱾ ᱟᱨ ᱱᱟᱰᱮ ᱦᱟᱢᱨᱟ ᱢᱟᱹᱡᱷᱤ ᱦᱟᱢᱨᱟ ᱢᱟᱹᱡᱷᱤᱜ ᱠᱟᱱᱟ, ᱱᱚᱣᱟᱧ ᱢᱮᱛᱟᱜ ᱫᱮᱭᱟ᱾ ᱚᱱᱟ ᱵᱟᱫ ᱢᱤᱫᱴᱤᱡ ᱠᱟᱹᱦᱱᱤ ᱢᱮᱱᱮᱜᱼᱟ, ᱚᱱᱟ ᱵᱟᱫ ᱟᱨᱚ ᱤᱫᱤᱭᱮᱜᱼᱟᱭ ᱥᱮ ᱠᱟᱹᱦᱱᱤ ᱥᱮᱫ ᱤᱫᱤᱭᱮᱜᱼᱟ, ᱡᱮ ᱢᱤᱫᱴᱤᱡ ᱠᱟᱹᱦᱱᱤ ᱢᱮᱱᱮᱜᱼᱟᱭ ᱠᱷᱮᱨᱣᱟᱲ ᱵᱚᱝᱥ᱾ ᱠᱷᱮᱨᱣᱟᱲ ᱵᱚᱝᱥ ᱨᱮ ᱢᱮᱱ ᱟᱠᱟᱫᱼᱟᱭ, ᱢᱮᱱᱮᱜᱼᱟᱭ, ᱠᱷᱮᱨᱣᱟᱲ ᱵᱚᱝᱥ ᱠᱮ ᱦᱟᱭ, ᱠᱷᱮᱨᱣᱟᱲ ᱵᱚᱝᱥ ᱠᱮ ᱞᱳᱠ ᱠᱟᱛᱷᱟओं ᱠᱮ ᱚᱱᱩᱥᱟᱨ ᱟᱫᱤ ᱠᱟᱞ ᱢᱮ, ᱢᱟᱱᱮ ᱟᱹᱰᱤ ᱥᱮᱫᱟᱭ ᱨᱮ, ᱡᱟᱦᱟᱸ ᱠᱷᱮᱨᱣᱟᱲ ᱵᱚᱝᱥ ᱡᱟᱦᱟᱸ ᱠᱤᱛᱟᱹᱵ ᱢᱮᱱᱟᱜᱼᱟ, ᱠᱷᱮᱨᱣᱟᱲ ᱵᱚᱝᱥ ᱦᱮᱸ, ᱦᱮᱸ᱾ ᱫᱷᱚᱨᱚᱢ ᱯᱩᱛᱷᱤ, ᱚᱱᱟ ᱤᱫᱤ ᱠᱟᱛᱮ ᱢᱮᱱᱮᱜᱼᱟ, ᱮᱠ ᱟᱫᱢᱤ ᱠᱤ ᱫᱳ ᱯᱚᱛᱱᱤᱭᱟᱸ ᱛᱷᱤ, ᱢᱤᱫ ᱦᱚᱲᱤᱡ ᱵᱟᱨᱭᱟ ᱵᱟᱹᱦᱩ ᱠᱤᱱ ᱛᱟᱦᱮᱸ ᱞᱮᱱᱟ᱾ ᱮᱠᱟᱞ᱾ ᱩᱱᱠᱤ ᱵᱟᱲᱤ ᱯᱚᱛᱱᱤ ᱥᱮ ᱫᱳ ᱥᱚᱱᱛᱟᱱᱮ ᱦᱩᱭ᱾ ᱩᱱᱠᱤ ᱵᱟᱲᱤ, ᱩᱱᱤ ᱢᱟᱨᱟᱝ ᱵᱟᱹᱦᱩ ᱨᱤᱱ ᱫᱚ ᱵᱟᱨᱭᱟ ᱜᱤᱫᱽᱨᱟᱹ ᱠᱤᱱ ᱦᱩᱭᱱᱟ, ᱮᱠ ᱠᱩᱲᱢᱤ ᱟᱨ ᱫᱩᱥᱨᱟ ᱢᱩᱱᱰᱟ᱾ ᱟᱡ ᱮ ᱢᱮᱱᱮᱜᱼᱟᱭ ᱱᱟᱦᱟᱜ, ᱮᱠ ᱠᱩᱲᱢᱤ ᱟᱨ ᱫᱩᱥᱨᱟ ᱢᱩᱱᱰᱟ, ᱵᱟᱨᱭᱟ ᱠᱤᱱ ᱡᱟᱱᱟᱢ ᱟᱠᱟᱱᱟ ᱱᱟᱦᱟᱜ᱾ ᱚᱱᱟ ᱵᱟᱫ ᱛᱚᱛᱷᱟ ᱪᱷᱳᱴᱤ ᱯᱚᱛᱱᱤ ᱠᱮ ᱯᱟᱸᱪ ᱥᱚᱱᱛᱟᱱᱮ ᱦᱩᱭ᱾ ᱪᱷᱳᱴᱤ ᱯᱚᱛᱱᱤ ᱢᱟᱱᱮ ᱟᱨ ᱢᱤᱫᱴᱤᱡ ᱡᱟᱦᱟᱸ ᱪᱷᱩᱴᱠᱤ ᱛᱟᱦᱮᱸ ᱞᱮᱱᱟ, ᱩᱱᱤ ᱫᱚ ᱯᱟᱸᱪᱴᱤ ᱜᱤᱫᱽᱨᱟᱹ ᱠᱚ ᱦᱩᱭᱱᱟ᱾ ᱟᱨ ᱩᱱᱤ ᱜᱤᱫᱽᱨᱟᱹᱣᱟᱜ ᱧᱩᱛᱩᱢ ᱢᱮᱱᱮᱜᱼᱟ ᱦᱚᱲ, ᱢᱟᱱᱮ ᱥᱟᱱᱛᱷᱟᱞ, ᱢᱟᱦᱞᱮ, ᱠᱚᱲᱟ, ᱦᱚ, ᱫᱮᱣᱞᱤ, ᱩᱱᱤ ᱜᱮ ᱱᱟᱦᱟᱜ᱾ ᱚᱱᱟ ᱵᱟᱫ ᱯᱟᱸᱪ ᱨᱮ ᱵᱤᱨ ᱦᱚᱲ ᱠᱮ ᱨᱩᱯ ᱢᱮ ᱱᱟᱢᱠᱚᱨᱚᱱ ᱦᱩᱭ ᱛᱷᱤ᱾ ᱛᱚ ᱯᱟᱸᱪᱴᱤ ᱨᱮ ᱢᱮᱱ ᱠᱮᱜᱼᱟ ᱱᱩᱠᱩ, ᱢᱮᱱᱮᱜᱼᱟ ᱢᱤᱫᱴᱤᱡ ᱨᱮ ᱢᱮᱱᱟᱜᱼᱟ ᱦᱚᱲ ᱢᱟᱱᱮ ᱥᱟᱱᱛᱷᱟᱞ, ᱢᱟᱦᱞᱮ ᱫᱩᱥᱨᱟ, ᱛᱤᱥᱨᱟ ᱠᱚᱲᱟ, ᱪᱳᱛᱷᱟ ᱱᱟ ᱦᱚ, ᱫᱤᱥᱟᱣᱞᱤ᱾ ᱦᱚ ᱢᱟᱱᱮ ᱩᱱᱠᱮ ᱞᱟᱲᱠᱟ, ᱫᱤᱥᱟᱣᱞᱤ ᱫᱚ ᱪᱮᱫ ᱱᱟᱦᱟᱜ ᱟᱡ ᱜᱮᱠᱤᱱ ᱠᱞᱤᱭᱟᱨᱟ᱾ ᱯᱟᱸᱪᱣᱟ ᱨᱮ ᱢᱟᱱᱮ ᱵᱤᱨ ᱦᱚᱲ ᱠᱮ ᱨᱩᱯ ᱢᱮ ᱱᱟᱢᱟᱝᱠᱚᱨᱚᱱ ᱦᱩᱭ᱾ ᱟᱡ ᱚᱠᱟ ᱠᱤᱛᱟᱹᱵ ᱨᱮ ᱪᱚᱭ ᱧᱮᱞ ᱟᱠᱟᱜᱼᱟ, ᱠᱷᱮᱨᱣᱟᱲ ᱵᱚᱝᱥᱚ ᱠᱤᱛᱟᱹᱵ ᱨᱮ, ᱟᱨ ᱚᱸᱰᱮ ᱱᱚᱣᱟᱭ ᱢᱮᱱᱮᱜᱼᱟ᱾ ᱚᱱᱟ ᱵᱟᱫ ᱥᱚᱢᱟᱡᱽ ᱨᱮ ᱦᱤᱡᱩᱜ ᱢᱮ, ᱚᱱᱟ ᱠᱷᱮᱨᱣᱟᱲ ᱵᱚᱝᱥᱚ ᱠᱤᱛᱟᱹᱵ ᱛᱤᱱᱟᱹᱜ ᱮ ᱢᱟᱱᱟᱣᱟᱭ ᱥᱚᱢᱟᱡᱽ, ᱚᱱᱟ ᱪᱮᱛᱟᱱ ᱨᱮ ᱱᱤᱨᱵᱷᱚᱨᱟᱭ᱾ ᱠᱷᱟᱹᱞᱤ ᱠᱤᱛᱟᱹᱵ ᱡᱟᱦᱟᱸᱭ ᱜᱮ ᱚᱞᱟᱭ, ᱚᱸᱰᱮ ᱜᱮ ᱯᱟᱸᱡᱟᱭᱟᱢ, ᱚᱱᱟ ᱢᱟ ᱵᱟᱝ ᱠᱟᱱᱟ ᱛᱚ᱾ ᱥᱚᱢᱟᱡᱽ ᱛᱤᱱᱟᱹᱜ ᱮ ᱯᱟᱸᱡᱟᱭ᱾ ᱢᱚᱝᱜᱚᱞ ᱪᱚᱸᱫᱽᱨᱚ ᱛᱩᱲᱠᱩ, ᱞᱩᱢᱟᱹᱝ ᱥᱚᱨᱮᱱ ᱫᱣᱟᱨᱟ ᱯᱩᱨᱚᱥᱠᱨᱤᱛ ᱠᱷᱮᱨᱣᱟᱲ ᱦᱚᱯᱚᱱ ᱫᱷᱚᱨᱚᱢ ᱯᱩᱛᱷᱤ, ᱡᱚᱢᱥᱤᱢ ᱵᱤᱱᱛᱤ ᱵᱟᱠᱷᱮᱬ, ᱱᱚᱣᱟ ᱠᱚ ᱢᱮᱱᱟᱜᱼᱟ ᱚᱱᱟ ᱠᱤᱛᱟᱹᱵ ᱨᱮ᱾ ᱚᱸᱰᱮ ᱢᱮᱱ ᱟᱠᱟᱫᱼᱟᱭ, ᱩᱥᱤ ᱯᱨᱚᱠᱟᱨ ᱢᱮᱱᱟᱜᱼᱟ, ᱫᱷᱚᱨᱚᱢ ᱜᱩᱨᱩ ᱨᱟᱢᱫᱟᱥ ᱴᱩᱰᱩ᱾ ᱯᱨᱚᱛᱷᱚᱢ ᱠᱟᱛᱷᱟ ᱢᱟ ᱫᱷᱚᱨᱚᱢ ᱜᱩᱨᱩ ᱵᱟᱝ ᱠᱟᱱᱟ ᱥᱟᱱᱛᱟᱲ ᱠᱚ ᱨᱟᱢᱫᱟᱥ ᱴᱩᱰᱩ᱾ ᱫᱷᱚᱨᱚᱢ ᱜᱩᱨᱩ ᱥᱟᱱᱛᱟᱲᱤ ᱵᱟᱹᱱᱩᱜ ᱠᱚᱣᱟ᱾ ᱟᱵᱚᱭᱤᱡ ᱟᱹᱭᱩᱨᱤᱭᱟᱹ ᱢᱟᱹᱡᱷᱤ ᱯᱟᱨᱜᱟᱱᱟ ᱠᱟᱱᱟ ᱠᱚ, ᱫᱷᱚᱨᱚᱢ ᱜᱩᱨᱩ ᱧᱩᱛᱩᱢ ᱛᱮ ᱵᱟᱹᱱᱩᱜᱼᱟ᱾ ᱜᱩᱨᱩ ᱪᱮᱞᱟ ᱧᱩᱛᱩᱢ ᱛᱮᱫᱚ ᱟᱵᱚᱭᱤᱡ ᱛᱮᱫᱚ ᱮᱴᱟᱜ ᱠᱚ ᱠᱟᱱᱟ ᱠᱚ᱾ ᱩᱱᱠᱩ ᱡᱟᱦᱟᱸ ᱜᱮ ᱟᱡᱟᱨ ᱵᱮᱢᱟᱨ ᱮᱢᱟᱱ ᱠᱚ ᱦᱩᱭᱩᱜᱼᱟ, ᱪᱮᱞᱟ ᱫᱩᱯᱲᱩᱵ, ᱚᱱᱟ ᱠᱚ ᱜᱩᱨᱩ ᱠᱟᱱᱟ᱾ ᱱᱚᱣᱟ ᱫᱷᱚᱨᱚᱢ ᱜᱩᱨᱩ ᱠᱤᱛᱟᱹᱵ ᱟᱫᱷᱟᱨ ᱛᱮ ᱵᱟᱭ ᱦᱩᱭᱩᱜᱼᱟ᱾ ᱚᱱᱟ ᱵᱟᱫ ᱢᱤᱫᱴᱤᱡ ᱢᱮᱱᱮᱜᱼᱟᱭ, ᱫᱷᱚᱨᱚᱢ ᱜᱩᱨᱩ ᱨᱟᱢᱫᱟᱥ ᱴᱩᱰᱩ ᱨᱮᱥᱠᱟ ᱫᱣᱟᱨᱟ ᱨᱚᱪᱤᱛ ᱫᱷᱟᱨᱢᱤᱠ ᱯᱩᱥᱛᱚᱠ ᱠᱷᱮᱨᱣᱟᱲ ᱵᱚᱝᱥᱚ ᱫᱷᱚᱨᱚᱢ ᱯᱩᱛᱷᱤ, ᱡᱟᱦᱟᱸ ᱱᱟᱦᱟᱜ ᱠᱟᱹᱲᱣᱟᱹ ᱠᱟᱴᱟ ᱨᱟᱢᱫᱟᱥ ᱴᱩᱰᱩᱭ ᱚᱞ ᱟᱠᱟᱫ, ᱚᱱᱟᱜᱮ ᱞᱟᱹᱭᱮᱜᱼᱟᱭ ᱱᱟᱦᱟᱜ᱾ ᱢᱟᱱᱮ ᱠᱷᱮᱨᱣᱟᱲ ᱵᱚᱝᱥᱚ ᱫᱷᱚᱨᱚᱢ ᱯᱩᱛᱷᱤ ᱢᱮ ᱵᱚᱨᱱᱚᱱ ᱠᱤᱭᱟ ᱜᱟᱭᱟ, ᱚᱸᱰᱮ ᱚᱞ ᱟᱠᱟᱱᱟ, ᱵᱚᱸᱜᱟ ᱨᱩᱢ ᱰᱟᱹᱣᱠᱟᱹ ᱞᱮᱠᱷᱟᱱ, ᱵᱚᱸᱜᱟ ᱨᱩᱢ ᱰᱟᱹᱠᱟᱹᱣ ᱡᱚᱠᱷᱟᱱ, ᱵᱚᱸᱜᱟ ᱨᱩᱢ ᱰᱟᱹᱠᱟᱹᱣ ᱡᱚᱠᱷᱟᱱ, ᱚᱨᱛᱷᱟᱛ ᱫᱮᱣᱤ ᱫᱮᱣᱛᱟ ᱠᱚ ᱵᱩᱞᱟᱛᱮ ᱥᱚᱢᱚᱭ, ᱦᱤᱱᱫᱤ ᱛᱮ ᱢᱮᱱ ᱟᱠᱟᱫ, ᱢᱚᱬᱮ ᱦᱚᱲ ᱨᱮᱭᱟᱜ ᱵᱚᱸᱜᱟ ᱵᱟᱠᱷᱮᱬ ᱫᱚ, ᱛᱚᱵᱮ ᱠᱷᱟᱱ ᱜᱚᱸᱥᱟᱭ ᱵᱚᱸᱜᱟ ᱫᱚ ᱵᱩᱨᱩ ᱫᱚ ᱵᱩᱨᱩ ᱢᱟᱫ ᱢᱟᱦᱞᱮ ᱦᱟᱴᱟᱜ ᱨᱮ ᱠᱷᱟᱫ ᱡᱟᱝ ᱪᱟᱣᱞᱮ, ᱢᱟᱱᱮ ᱢᱟᱦᱞᱮ ᱦᱟᱴᱟᱜ ᱨᱮᱱᱟᱜ ᱢᱮᱱ ᱟᱠᱟᱫ ᱡᱮ ᱢᱟᱦᱞᱮ ᱦᱟᱴᱟᱜ ᱨᱮ ᱠᱷᱟᱫ ᱡᱟᱝ ᱪᱟᱣᱞᱮ ᱡᱟᱜ ᱡᱟᱹᱯᱩᱫ ᱠᱟᱛᱮ ᱛᱚᱵᱮ ᱦᱟᱛᱟᱣ ᱮᱛᱮ ᱵᱷᱟᱸᱡᱟᱣ ᱮᱫ ᱯᱮᱞᱮ ᱜᱚᱸᱥᱟᱭ, ᱫᱷᱤᱱᱩ ᱜᱟᱹᱭ, ᱫᱩᱱᱤᱭᱟᱹᱨᱤ ᱜᱟᱹᱭ ᱞᱮᱠᱟᱯᱮ ᱧᱤᱨ ᱦᱤᱡᱩᱜ, ᱦᱚᱡᱚᱨ ᱦᱤᱡᱩᱜ ᱟᱯᱮ ᱜᱚᱸᱥᱟᱭ, ᱟᱞᱚᱯᱮ ᱠᱮᱴᱮᱡᱚᱜᱼᱟ, ᱛᱟᱵᱩᱡᱚᱜᱼᱟ ᱜᱚᱸᱥᱟᱭ᱾ ᱵᱟᱝᱞᱟ ᱯᱩᱥᱛᱚᱠ ᱨᱮ ᱚᱞ ᱟᱠᱟᱫᱼᱟᱭ ᱢᱮᱱᱮᱫᱼᱟ᱾ ᱱᱚᱣᱟ ᱵᱟᱝᱞᱟ ᱨᱮᱱᱟᱜ ᱠᱟᱹᱲᱣᱟᱹ ᱠᱟᱴᱟ ᱚᱞ ᱟᱠᱟᱫᱼᱟᱭ᱾ ᱚᱸᱰᱮ ᱚᱞ ᱟᱠᱟᱫᱼᱟᱭ ᱢᱮᱱᱮᱫᱼᱟᱭ, ᱥᱟᱱᱛᱷᱟᱞ ᱟᱨ ᱢᱟᱦᱞᱮ ᱡᱟᱹᱛᱤ ᱵᱤᱪ ᱯᱚᱨᱚᱥᱯᱚᱨ ᱟᱱᱭᱟᱱᱭᱟᱱ ᱥᱚᱢᱵᱚᱱᱫᱷ ᱵᱚᱨᱠᱚᱨᱟᱨ ᱦᱮ᱾ ᱟᱱᱭᱟᱱᱭᱟᱱ, ᱢᱟᱱᱮ ᱤᱫᱤ ᱟᱹᱜᱩ ᱡᱟᱛᱮ ᱥᱚᱢᱵᱚᱱᱫᱷ ᱵᱚᱨᱠᱚᱨᱟᱨ ᱦᱮ᱾ ᱚᱸᱰᱮᱱᱟᱜ ᱟᱡ ᱢᱮᱱᱮᱫᱼᱟ ᱡᱮ ᱟᱵᱚᱣᱟᱜ ᱤᱫᱤ ᱟᱹᱜᱩ ᱡᱟᱛᱮ ᱥᱚᱢᱵᱚᱱᱫᱷ ᱵᱚᱨᱠᱚᱨᱟᱨ ᱠᱟᱱᱟ, ᱠᱷᱟᱱ ᱢᱟᱦᱞᱮ ᱟᱨ ᱥᱟᱱᱛᱷᱟᱞᱟᱜ ᱛᱤᱥ ᱦᱚᱸ ᱵᱟᱭ ᱦᱩᱭᱩᱜᱼᱟ ᱤᱫᱤ ᱟᱹᱜᱩ᱾ ᱱᱚᱰᱮ ᱫᱚ ᱱᱟᱦᱟᱜ ᱢᱟᱦᱞᱮ ᱯᱮᱲᱟ ᱯᱩᱨᱵᱩ ᱵᱚᱸᱜᱟ ᱵᱩᱨᱩ ᱨᱮᱦᱚᱸ ᱵᱟᱵᱚ ᱦᱚᱦᱚ ᱟᱠᱚᱣᱟ᱾ ᱤᱫᱤ ᱟᱹᱜᱩ ᱪᱮᱫ ᱦᱚᱸ ᱵᱟᱭ ᱦᱩᱭᱩᱜᱼᱟ ᱱᱚᱰᱮ ᱫᱚ᱾ ᱱᱚᱰᱮ ᱢᱮᱱ ᱟᱠᱟᱫ, ᱱᱚᱰᱮ ᱜᱚᱞᱚᱛ ᱢᱮᱱ ᱟᱠᱟᱫ᱾ ᱮᱱᱠᱷᱟᱱ ᱨᱟᱢᱫᱟᱥ ᱴᱩᱰᱩ ᱡᱟᱦᱟᱸᱭ ᱢᱮᱱ ᱟᱠᱟᱫ, ᱠᱟᱹᱲᱣᱟᱹ ᱠᱟᱴᱟ ᱨᱟᱢᱫᱟᱥ ᱴᱩᱰᱩ, ᱚᱱᱟ ᱵᱮᱠᱠᱷᱟ ᱠᱮᱜᱼᱟᱭ᱾ ᱚᱱᱟᱨᱮ ᱢᱮᱱ ᱥᱟᱱᱟᱭᱮᱫ ᱞᱤᱧᱟ, ᱠᱟᱹᱲᱣᱟᱹ ᱠᱟᱴᱟ ᱨᱟᱢᱫᱟᱥ ᱴᱩᱰᱩ ᱡᱟᱦᱟᱸ ᱠᱤᱛᱟᱹᱵ ᱚᱞ ᱟᱠᱟᱫ, ᱚᱸᱰᱮ ᱚᱞ ᱟᱠᱟᱫ, ᱤᱥᱣᱚᱨ ᱧᱩᱛᱩᱢ, ᱤᱥᱣᱚᱨ ᱢᱮᱱ ᱟᱠᱟᱫ ᱵᱟᱵᱟ ᱤᱥᱣᱚᱨ᱾ ᱡᱚᱵᱠᱤ ᱥᱟᱱᱛᱟᱲ ᱥᱚᱢᱟᱡᱽ ᱨᱮ ᱵᱟᱵᱟ ᱤᱥᱣᱚᱨ ᱵᱟᱹᱱᱩᱜ᱾ ᱢᱟᱱᱟ ᱢᱤᱫᱴᱤᱡ ᱠᱞᱤᱭᱟᱨ ᱮᱜᱼᱟ ᱞᱤᱧ᱾ ᱥᱤᱵ ᱯᱟᱨᱵᱚᱛᱤᱭᱟᱜ ᱵᱚᱨᱱᱚᱱ ᱟᱠᱟᱫᱼᱟᱭ, ᱜᱚᱱᱮᱥ ᱠᱟᱨᱛᱤᱠᱟᱜ ᱵᱚᱨᱱᱚᱱ ᱟᱠᱟᱫᱼᱟᱭ᱾ ᱟᱵᱚ ᱥᱟᱱᱛᱟᱲ ᱥᱚᱢᱟᱡᱽ ᱨᱮ ᱚᱠᱟ ᱵᱚᱸᱜᱟ ᱨᱮᱵᱚ ᱧᱩᱛᱩᱢᱟ ᱜᱚᱱᱮᱥ, ᱠᱟᱨᱛᱤᱠ, ᱥᱤᱵ, ᱯᱟᱨᱵᱚᱛᱤ? ᱭᱟᱱᱤ ᱱᱩᱭ ᱠᱟᱹᱲᱣᱟᱹ ᱠᱟᱴᱟ ᱨᱟᱢᱫᱟᱥ ᱴᱩᱰᱩ ᱡᱟᱦᱟᱸ ᱠᱤᱛᱟᱹᱵ ᱚᱞ ᱟᱠᱟᱫ, ᱚᱱᱟ ᱠᱤᱛᱟᱹᱵ ᱨᱮᱱᱟᱜ ᱥᱚᱢᱟᱡᱽ ᱵᱟᱭ ᱯᱟᱱᱛᱮᱭᱟ, ᱵᱟᱭ ᱯᱟᱸᱡᱟᱭᱟ, ᱚᱱᱟᱛᱮ ᱥᱚᱢᱟᱡᱽ ᱵᱟᱭ ᱛᱟᱲᱟᱢ ᱠᱟᱱᱟ᱾ ᱪᱮᱠᱟ? ᱟᱵᱚ ᱥᱟᱱᱛᱟᱲ ᱥᱚᱢᱟᱡᱽ ᱨᱮ ᱥᱤᱵ ᱯᱟᱨᱵᱚᱛᱤ ᱚᱠᱟ ᱨᱮᱵᱚ ᱢᱮᱛᱟ ᱠᱚᱣᱟ, ᱥᱮ ᱜᱚᱱᱮᱥ ᱠᱟᱨᱛᱤᱠ ᱚᱠᱟ ᱨᱮᱵᱚ ᱧᱩᱛᱩᱢ ᱠᱚᱣᱟ, ᱚᱱᱟ ᱵᱟᱭ ᱧᱩᱛᱩᱢ ᱟᱠᱟᱫ᱾ ᱚᱸᱰᱮ ᱥᱤᱵᱟᱜ ᱵᱚᱦᱚᱜ ᱨᱮ ᱵᱤᱧ ᱮ ᱵᱮᱱᱟᱣ ᱟᱠᱟᱫ ᱫᱮᱭᱟ, ᱡᱟᱦᱟᱱᱟᱜ ᱢᱟᱨᱟᱝ ᱵᱩᱨᱩᱭ ᱢᱮᱱᱮᱜᱼᱟ, ᱮᱱᱠᱷᱟᱱ ᱩᱱᱤ ᱢᱟᱨᱟᱝ ᱵᱩᱨᱩ ᱵᱟᱝ ᱠᱟᱱᱟᱭ, ᱩᱱᱤ ᱢᱟ ᱥᱤᱵ ᱨᱮ ᱵᱤᱧ ᱦᱩᱭ ᱫᱟᱲᱮᱭᱟᱜᱼᱟ᱾ ᱥᱟᱱᱛᱟᱲ ᱥᱚᱢᱟᱡᱽ ᱨᱮ ᱡᱟᱦᱟᱸ ᱢᱟᱨᱟᱝ ᱵᱩᱨᱩ ᱢᱮᱛᱟᱭᱟ ᱠᱚ, ᱚᱸᱰᱮ ᱵᱤᱧ ᱵᱟᱹᱱᱩᱜ ᱮᱭᱟ᱾ ᱚᱸᱰᱮ ᱢᱤᱫᱴᱤᱡ ᱛᱨᱤᱥᱩᱞ ᱮ ᱥᱟᱵ ᱟᱠᱟᱫᱼᱟᱭ ᱩᱱᱤ ᱢᱟᱨᱟᱝ ᱵᱩᱨᱩ ᱱᱟᱜ, ᱥᱤᱵ ᱵᱮᱱᱟᱣ ᱠᱟᱛᱮ, ᱮᱱᱠᱷᱟᱱ ᱩᱱᱤ ᱢᱟᱨᱟᱝ ᱵᱩᱨᱩ ᱵᱟᱝ ᱠᱟᱱᱟᱭ᱾ ᱮᱱᱠᱷᱟᱱ ᱚᱱᱟ ᱠᱤᱛᱟᱹᱵ, ᱚᱱᱟ ᱯᱩᱛᱷᱤ ᱫᱚ ᱱᱟᱜ ᱥᱚᱢᱟᱡᱽ ᱵᱟᱭ ᱵᱟᱛᱟᱣ᱾ ᱚᱱᱟ ᱵᱟᱫ ᱢᱤᱫᱴᱤᱡ ᱥᱮᱨᱮᱧ ᱮ ᱚᱞ ᱟᱠᱟᱫᱼᱟᱭ, ᱥᱮᱨᱮᱧ, ᱟᱹᱰᱤᱜᱟᱱ ᱥᱮᱨᱮᱧ ᱚᱞ ᱟᱠᱟᱫᱼᱟᱭ᱾ ᱢᱤᱫᱴᱤᱡ ᱥᱮᱨᱮᱧ ᱯᱟᱲᱦᱟᱣ, ᱡᱟᱦᱟᱱᱟᱜ ᱯᱨᱚᱵᱷᱩ ᱢᱮᱱ ᱟᱠᱟᱫ ᱫᱮᱭᱟᱭ, ᱢᱮᱱᱮᱜᱼᱟᱭ, "ᱱᱤᱧ ᱫᱚ ᱵᱟᱵᱟ ᱮᱸᱜᱟᱧ ᱵᱟᱹᱱᱩᱜ ᱜᱤᱧ, ᱱᱤᱧ ᱫᱚ ᱵᱟᱵᱟ ᱟᱯᱩᱧ ᱵᱟᱹᱱᱩᱜ ᱜᱤᱧ, ᱱᱮᱜᱟᱧ ᱵᱟᱵᱟ ᱵᱤᱨ ᱥᱚᱥᱟᱭ ᱢᱮ, ᱥᱚᱥᱟᱭ ᱦᱚ, ᱟᱯᱩᱧ ᱵᱟᱵᱟ ᱥᱮᱨᱚ ᱛᱟᱢ ᱦᱚ, ᱫᱟᱭᱟ ᱯᱨᱚᱵᱷᱩ ᱥᱤᱛᱟᱹ ᱱᱟᱞᱟ ᱨᱮ, ᱱᱤᱧ ᱦᱚᱸ ᱯᱨᱚᱵᱷᱩ ᱥᱮᱞ ᱜᱟᱹᱰᱭᱟᱹ ᱨᱮ, ᱱᱤᱧ ᱫᱚ ᱵᱟᱵᱟ ᱨᱩᱯ ᱫᱟᱨᱦᱟ ᱨᱮ᱾" ᱱᱚᱣᱟ ᱥᱮᱨᱮᱧ ᱨᱮ ᱯᱨᱚᱵᱷᱩᱣᱟᱜ ᱵᱮᱠᱠᱷᱟ ᱢᱮᱱᱟᱜᱼᱟ, ᱡᱚᱵᱠᱤ ᱟᱵᱚ ᱥᱚᱢᱟᱡᱽ ᱨᱮ ᱯᱨᱚᱵᱷᱩ ᱵᱟᱵᱚ ᱢᱮᱱᱟ᱾ ᱮᱱᱠᱷᱟᱱ ᱟᱡ ᱢᱮᱱᱮᱜᱼᱟ ᱡᱮ ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮ ᱡᱮ ᱢᱮᱱ ᱟᱠᱟᱫᱼᱟᱭ ᱡᱮ ᱢᱟᱦᱞᱮ ᱦᱚᱸ ᱢᱟᱱᱮ ᱩᱱᱤ ᱦᱟᱲᱟᱢ ᱨᱤᱱ ᱜᱮ ᱜᱤᱫᱽᱨᱟᱹ ᱠᱟᱱᱟᱭ, ᱚᱸᱰᱮ ᱦᱚᱸ ᱩᱱᱤ ᱦᱚᱸ ᱩᱱᱤ ᱦᱟᱲᱟᱢ ᱨᱮᱱ ᱜᱮ ᱜᱤᱫᱽᱨᱟᱹ ᱠᱟᱱᱟᱭ, ᱠᱩᱬᱵᱤ ᱦᱚᱸ ᱩᱱᱤ ᱦᱟᱲᱟᱢ ᱨᱮᱱ ᱜᱮ ᱜᱤᱫᱽᱨᱟᱹ ᱠᱟᱱᱟᱭ᱾ ᱠᱩᱬᱵᱤ ᱢᱟ ᱟᱹᱫᱤᱵᱟᱹᱥᱤ ᱦᱚᱸ ᱵᱟᱝ ᱠᱟᱱᱟᱭ, ST ᱦᱚᱸ ᱵᱟᱝ ᱠᱟᱱᱟᱭ᱾ ᱩᱱᱤ ᱟᱭ ᱢᱮᱱᱮᱜᱼᱟᱭ, ᱱᱚᱣᱟ ᱠᱤᱛᱟᱹᱵ ᱢᱮᱱᱮᱜᱼᱟᱭ, ᱮᱱᱠᱷᱟᱱ ᱩᱱᱤ ᱠᱤᱛᱟᱹᱵ ᱪᱤᱠᱟ ᱵᱚ ᱢᱟᱱᱟᱣᱟ? ᱡᱟᱦᱟᱸᱭ ᱜᱮ ᱠᱤᱛᱟᱹᱵ ᱚᱞᱟ, ᱮᱱᱠᱷᱟᱱ ᱚᱱᱟ ᱡᱩᱫᱤ ᱟᱵᱚᱣᱟᱜ ᱥᱚᱢᱟᱡᱽ ᱥᱟᱞᱟᱜ ᱥᱚᱴᱷᱤᱠ ᱵᱟᱭ ᱵᱚᱞᱚᱜᱼᱟ, ᱚᱱᱛᱮ ᱪᱮᱫᱟᱜ ᱵᱚ ᱢᱟᱱᱟᱣᱟ? ᱵᱟᱵᱚ ᱢᱟᱱᱟᱣᱟ᱾ ᱮᱠᱟᱞ, ᱮᱠᱟᱞ, ᱮᱠᱟᱞ᱾ ᱮᱱᱠᱷᱟᱱ ᱱᱩᱠᱤᱱ ᱢᱮᱱᱮᱜᱼᱟ ᱠᱤᱱ ᱡᱮ ᱨᱟᱢᱫᱟᱥ ᱴᱩᱰᱩ ᱡᱟᱦᱟᱸ ᱠᱤᱛᱟᱹᱵ ᱚᱞ ᱟᱠᱟᱫᱼᱟᱭ, ᱠᱟᱹᱲᱣᱟᱹ ᱠᱟᱴᱟ, ᱚᱱᱟ ᱠᱤᱛᱟᱹᱵ ᱨᱮ ᱢᱮᱱᱛᱮ ᱤᱧ ᱥᱟᱱᱛᱟᱲ ᱠᱟᱹᱱᱟᱹᱧ, ᱚᱱᱠᱟ ᱦᱚᱸ ᱵᱟᱭ ᱦᱩᱭᱩᱜᱼᱟ᱾ ᱟᱨᱚ ᱢᱤᱫᱴᱤᱡ ᱱᱚᱣᱟ ᱨᱮᱜᱮ ᱢᱮᱱ ᱠᱮᱜᱼᱟᱭ ᱡᱮ ᱦᱟᱴᱟᱜ ᱮᱢᱟᱱ ᱠᱚ ᱵᱮᱱᱟᱣᱟ, ᱠᱷᱟᱧᱪᱤ ᱠᱚ, ᱟᱨ ᱚᱱᱟ ᱛᱮᱯᱮ ᱵᱚᱸᱜᱟ ᱵᱩᱨᱩᱭᱟ, ᱮᱱᱠᱷᱟᱱ ᱚᱱᱟᱛᱮ ᱤᱧ ᱦᱚᱸ ᱥᱟᱱᱛᱟᱲ ᱠᱟᱹᱱᱟᱹᱧ᱾ ᱮᱱᱠᱷᱟᱱ ᱚᱱᱠᱟ ᱢᱟ ᱵᱚᱸᱜᱟ ᱵᱩᱨᱩ ᱨᱮᱢᱟ ᱴᱩᱠᱩᱡ ᱦᱚᱸᱵᱚ ᱤᱭᱟᱹᱭᱟ, ᱦᱟᱺᱰᱤ ᱴᱩᱠᱩᱡ, ᱵᱚᱸᱜᱟ ᱴᱩᱠᱩᱡ᱾ ᱴᱩᱠᱩᱡ ᱚᱠᱚᱭ ᱵᱚᱱ ᱵᱮᱱᱟᱣᱟ? ᱠᱩᱝᱠᱟᱹᱞ᱾ ᱮᱱᱠᱷᱟᱱ ᱠᱩᱝᱠᱟᱹᱞ ᱢᱮᱱᱟ ᱤᱧ ᱦᱚᱸ ᱥᱟᱱᱛᱟᱲ᱾ ᱡᱟᱦᱟᱸ ᱵᱷᱤᱱᱴᱤ, ᱵᱩᱰᱤᱭᱟᱹ, ᱡᱟᱦᱟᱸ ᱟᱵᱚᱣᱟᱜ ᱠᱟᱹᱯᱤ, ᱡᱟᱦᱟᱸ ᱛᱮᱵᱚ ᱵᱚᱸᱜᱟ ᱠᱚᱣᱟ, ᱥᱤᱢ ᱠᱚ ᱮᱢᱟᱱ ᱠᱚ, ᱮᱱᱠᱷᱟᱱ ᱚᱱᱟ ᱢᱟ ᱢᱮᱬᱦᱮᱫ ᱵᱮᱱᱟᱣᱮᱫᱼᱟ ᱠᱟᱢᱟᱨ, ᱠᱟᱢᱟᱨ ᱢᱮᱱᱟ ᱤᱧ ᱦᱚᱸ ᱥᱟᱱᱛᱟᱲ, ᱵᱮᱱᱟᱣᱟᱹᱧ ᱯᱮ᱾ ᱚᱱᱠᱟ ᱜᱮ ᱟᱵᱚ ᱞᱩᱜᱽᱲᱤ, ᱯᱮᱬᱮ ᱞᱩᱜᱽᱲᱤ ᱵᱚ ᱦᱚᱨᱚᱜᱟ, ᱯᱮᱬᱮ ᱞᱩᱜᱽᱲᱤ ᱵᱚ ᱦᱚᱨᱚᱜᱟ, ᱤᱧ ᱦᱚᱸ ᱵᱚᱸᱜᱟ ᱵᱩᱨᱩ ᱨᱮ ᱤᱧᱟᱹᱜ ᱞᱩᱜᱽᱲᱤ ᱯᱮ ᱤᱭᱩᱡᱮᱜᱼᱟ, ᱤᱧ ᱦᱚᱸ ᱥᱟᱱᱛᱟᱲ, ᱵᱮᱱᱟᱣᱟᱹᱧ ᱯᱮ᱾ ᱚᱱᱟ ᱤᱫᱤ ᱠᱟᱛᱮ ᱢᱮᱱᱠᱷᱟᱱ ᱪᱤᱠᱟ ᱱᱩᱠᱤᱱ ᱠᱤᱱ ᱢᱮᱱᱟ, ᱱᱩᱠᱤᱱ ᱢᱟ ᱟᱹᱰᱤ ᱢᱟᱨᱟᱝ ᱨᱟᱭᱴᱟᱨ ᱦᱚᱸ ᱠᱟᱱᱟ ᱠᱤᱱ, ᱟᱹᱰᱤ ᱢᱟᱨᱟᱝ ᱯᱷᱟᱭᱴᱟᱨ ᱦᱚᱸ ᱠᱟᱱᱟ ᱠᱤᱱ᱾ ᱠᱤᱱ ᱫᱤᱥᱚᱢ ᱵᱟᱲᱟᱭᱟ ᱠᱤᱱ, ᱚᱞᱮᱜᱼᱟ ᱠᱤᱱ, ᱮᱱᱠᱷᱟᱱ ᱥᱟᱱᱛᱟᱲ ᱥᱚᱢᱟᱡᱽ ᱫᱚ ᱱᱟᱦᱟᱜ ᱵᱟᱹᱠᱤᱱ ᱵᱟᱲᱟᱭᱟ᱾ ᱪᱮᱫᱟᱜ ᱠᱤ ᱥᱟᱱᱛᱟᱲ ᱫᱚ ᱵᱟᱝ ᱠᱟᱱᱟᱭ᱾ ᱟᱵᱚ ᱡᱟᱦᱟᱸ ᱛᱤᱱᱟᱹᱜ ᱜᱮ ᱥᱟᱱᱛᱟᱲ ᱡᱩᱫᱤ ᱞᱟᱲᱠᱟ ᱛᱟᱞᱟ ᱨᱮᱵᱚ ᱛᱟᱦᱮᱱᱟ, ᱮᱱᱠᱷᱟᱱ ᱞᱟᱲᱠᱟ ᱥᱚᱢᱟᱡᱽ ᱫᱚ ᱵᱟᱵᱚ ᱵᱟᱲᱟᱭᱟ᱾ ᱪᱮᱫᱟᱜ? ᱪᱮᱫᱟᱜ ᱠᱤ ᱚᱱᱟ ᱥᱚᱢᱟᱡᱽ ᱨᱮᱱ ᱦᱚᱲ ᱜᱮ ᱵᱟᱝ ᱠᱟᱱᱟ ᱵᱚ᱾ ᱫᱩᱲᱩᱵ ᱛᱤᱸᱜᱩ ᱵᱟᱠᱚ ᱦᱚᱦᱚ ᱟᱵᱚᱱᱟ᱾ ᱢᱟᱱᱠᱤ ᱢᱩᱱᱰᱟᱹ ᱫᱩᱲᱩᱵ ᱛᱤᱸᱜᱩ ᱥᱟᱱᱛᱟᱲ ᱦᱚᱦᱚ ᱟᱠᱚᱣᱟ ᱠᱚ? ᱵᱟᱠᱚ ᱦᱚᱦᱚ ᱟᱠᱚᱣᱟ᱾ ᱚᱱᱠᱟ ᱜᱮ ᱟᱵᱚ ᱦᱚᱸ ᱢᱟᱦᱞᱮ ᱵᱟᱵᱚ ᱦᱚᱦᱚ ᱟᱠᱚᱣᱟ, ᱮᱱᱠᱷᱟᱱ ᱚᱱᱟ ᱱᱤᱭᱮ ᱫᱚ ᱵᱟᱠᱚ ᱵᱟᱲᱟᱭᱟ᱾ ᱥᱩᱨᱥᱤᱝ ᱵᱮᱥᱨᱟ ᱡᱟᱦᱟᱸ ᱛᱤᱱᱟᱹᱜ ᱜᱮ ᱚᱞᱪᱤᱠᱤ ᱵᱟᱲᱟᱭ ᱢᱟᱭ, ᱮᱱᱠᱷᱟᱱ ᱥᱟᱱᱛᱟᱲᱟᱜ ᱟᱹᱨᱤᱪᱟᱹᱞᱤ ᱫᱚ ᱵᱟᱭ ᱵᱟᱲᱟᱭᱟ᱾ ᱢᱤᱢᱤᱫᱴᱤᱡ ᱟᱹᱨᱤᱪᱟᱹᱞᱤ ᱡᱟᱦᱟᱸ ᱜᱮ ᱱᱟᱦᱟᱜ ᱟᱹᱫᱤᱢ ᱡᱩᱢᱤᱫ ᱞᱤᱧ ᱨᱚᱲᱟ, ᱟᱨᱚ ᱠᱚᱠᱚ ᱨᱚᱲ ᱟᱠᱟᱫ, ᱮᱱᱠᱷᱟᱱ ᱟᱡ ᱫᱚ ᱵᱟᱭ ᱨᱚᱲ ᱟᱠᱟᱫ ᱟᱹᱨᱤᱪᱟᱹᱞᱤ ᱫᱚ, ᱟᱡ ᱫᱚ ᱮᱠᱴ ᱟᱨ ᱯᱷᱮᱠᱴ ᱮ ᱨᱚᱲ ᱟᱠᱟᱫᱟ᱾ ᱱᱚᱣᱟ ᱦᱚᱸᱞᱤᱧ ᱢᱮᱛᱟᱜ ᱫᱮᱭᱟ ᱡᱮ ᱟᱢ ᱮᱠ ᱨᱟᱭᱴᱟᱨ ᱠᱟᱱᱟᱢ, ᱯᱷᱟᱭᱴᱟᱨ ᱠᱟᱱᱟᱢ, ᱮᱴᱟᱜ ᱦᱚᱲ ᱥᱚᱠᱛᱚᱢ ᱮᱜᱮᱨᱮᱫ ᱠᱚᱣᱟ᱾ ᱜᱩᱨᱩᱡᱤᱢ ᱮᱜᱮᱨᱮ ᱠᱟᱱᱟ, ᱦᱮᱢᱚᱱᱛ ᱥᱚᱨᱮᱱᱮᱢ ᱮᱜᱮᱨᱮ ᱠᱟᱱᱟ, ᱪᱟᱹᱢᱯᱟᱹᱭ ᱥᱚᱨᱮᱱᱮᱢ ᱮᱜᱮᱨᱮ ᱠᱟᱱᱟ, ᱟᱭᱢᱟ ᱟᱨᱚ ᱱᱮᱛᱟ ᱠᱚᱢ ᱮᱜᱮᱨᱮᱫ ᱠᱚᱣᱟ, ᱠᱨᱤᱥᱱᱚ ᱢᱟᱨᱰᱤᱢ ᱮᱜᱮᱨ ᱟᱠᱟᱫ, ᱡᱮᱛᱮᱢ ᱮᱜᱮᱨ ᱟᱠᱟᱫ᱾ ᱞᱮᱠᱤᱱ ᱡᱚᱠᱷᱚᱱ ᱟᱢ ᱵᱟᱹᱲᱤᱡ ᱟᱢ, ᱟᱢ ᱥᱤᱨᱯ ᱥᱟᱵᱫᱷᱟᱱᱮᱫ ᱢᱮᱭᱟ, ᱟᱞᱮ ᱫᱚ ᱵᱟᱞᱮ ᱮᱜᱮᱨ ᱟᱠᱟᱫ ᱢᱮᱭᱟ, ᱟᱢ ᱫᱚ ᱥᱟᱵᱫᱷᱟᱱᱮᱫ ᱢᱮᱭᱟ, ᱚᱱᱟ ᱨᱮᱜᱮ ᱥᱚᱠᱛᱚ ᱦᱟᱹᱥᱩ ᱠᱮᱫ ᱢᱮᱭᱟ ᱟᱨ 1 ᱠᱟᱨᱳᱲ ᱱᱳᱴᱤᱥ ᱮᱢ ᱵᱷᱮᱡᱟ ᱠᱮᱜᱼᱟ᱾ ᱦᱮᱸ, ᱟᱢ ᱫᱚ ᱦᱟᱹᱥᱩᱭᱮᱫ ᱢᱮᱭᱟ, ᱟᱨ ᱟᱞᱮᱭᱟᱜ ᱥᱚᱢᱟᱡᱽ ᱵᱟᱨ ᱵᱟᱨ ᱦᱟᱢᱨᱟ ᱢᱟᱹᱡᱷᱤ ᱢᱟᱹᱡᱷᱤ ᱠᱟᱱᱟᱢ, ᱟᱞᱮ ᱫᱚ ᱵᱟᱭ ᱦᱟᱹᱥᱩᱭᱮᱫ ᱞᱮᱭᱟ᱾ ᱤᱧ ᱦᱚᱧ ᱠᱮᱥᱮᱜᱼᱟ ᱵᱷᱟᱹᱭ, ᱟᱨ ᱢᱟᱹᱡᱷᱤ ᱢᱟᱹᱡᱷᱤ ᱢᱮᱱ ᱟᱠᱟᱢ ᱟᱨ ᱢᱟᱹᱡᱷᱤ ᱵᱟᱝ ᱠᱟᱱᱟᱢ, ᱢᱟᱹᱡᱷᱤ ᱢᱮᱱ ᱠᱟᱛᱮᱧ ᱟᱯᱢᱟᱱᱤᱧ ᱠᱟᱱᱟᱢ, ᱟᱢᱟᱜ ᱪᱮᱛᱟᱱ ᱨᱮᱦᱚᱧ ᱠᱮᱥᱮᱜᱼᱟ᱾ ᱟᱢ ᱪᱮᱫ ᱞᱮᱠᱟᱢ ᱵᱩᱡᱷᱟᱹᱣᱟ? ᱠᱮᱥ ᱥᱮᱫ ᱟᱢ ᱢᱟᱲᱟᱝ ᱤᱫᱤ ᱟᱠᱟᱢ, ᱟᱞᱮ ᱢᱟ ᱥᱚᱢᱟᱡᱽ ᱥᱮᱫ᱾ ᱱᱤᱛᱚᱜ ᱦᱚᱸᱞᱮ ᱢᱮᱱᱟ, ᱠᱳᱨᱴ ᱠᱷᱚᱱ ᱢᱟᱲᱟᱝ ᱥᱚᱢᱟᱡᱽ ᱦᱤᱡᱩᱜ ᱢᱟ, ᱛᱟᱨᱯᱚᱨᱮ ᱠᱳᱨᱴ ᱵᱚ ᱪᱟᱞᱟᱜᱼᱟ᱾ ᱟᱵᱚᱣᱟᱜ ᱥᱚᱢᱟᱡᱽ ᱨᱮ, ᱟᱵᱚᱣᱟᱜ ᱥᱟᱢᱟᱡᱤᱠ ᱱᱮᱭᱟᱭ ᱯᱨᱚᱱᱟᱞᱤ ᱢᱮᱱᱟᱜᱼᱟ, ᱟᱵᱚᱣᱟᱜ ᱥᱚᱢᱟᱡᱽ ᱨᱮ ᱢᱮᱱᱟᱜᱼᱟ, ᱠᱟᱨᱭᱚ ᱯᱨᱚᱱᱟᱞᱤ ᱢᱮᱱᱟᱜᱼᱟ, ᱟᱵᱚᱣᱟᱜ ᱥᱚᱢᱟᱡᱽ ᱨᱮ ᱵᱤᱫᱷᱮᱭᱤᱠᱟ ᱢᱮᱱᱟᱜᱼᱟ, ᱟᱵᱚᱣᱟᱜ ᱥᱚᱢᱟᱡᱽ ᱨᱮ ᱡᱮᱛᱮᱭᱟᱜ ᱢᱮᱱᱟᱜᱼᱟ᱾ ᱚᱸᱰᱮ ᱢᱟᱲᱟᱝ ᱵᱚ ᱱᱮᱭᱟᱭ ᱧᱟᱢᱟ, ᱚᱸᱰᱮ ᱱᱮᱭᱟᱭ ᱵᱟᱭ ᱧᱟᱢᱚᱜᱼᱟ, ᱠᱳᱨᱴ ᱵᱤᱱ ᱪᱟᱞᱟᱜᱼᱟ, ᱟᱹᱞᱤᱧ ᱦᱚᱸᱞᱤᱧ ᱪᱟᱞᱟᱜᱼᱟ᱾ ᱥᱚᱢᱟᱡᱽ ᱪᱮᱫ ᱮ ᱢᱮᱱᱮᱜᱼᱟ, ᱚᱱᱛᱮ ᱢᱟᱲᱟᱝ ᱫᱮᱞᱟ ᱵᱚ ᱡᱮᱛᱮ ᱦᱚᱲ ᱜᱮ, ᱥᱩᱨᱥᱤᱝ ᱵᱮᱥᱨᱟ ᱦᱚᱸ, ᱟᱨ ᱟᱹᱞᱤᱧ ᱥᱩᱠᱨᱟᱢ ᱴᱩᱰᱩ ᱦᱚᱸ, ᱟᱨ ᱵᱩᱫᱷᱮᱥᱚᱨ ᱠᱤᱥᱠᱩ ᱦᱚᱸ, ᱡᱮᱛᱮ ᱦᱚᱲ ᱜᱮ ᱱᱳᱴᱤᱥ ᱵᱤᱱ ᱢᱮᱱ ᱟᱠᱟᱫ 7 ᱫᱤᱱ ᱛᱮ, ᱟᱞᱮ 7 ᱫᱤᱱ ᱛᱮᱞᱮ ᱮᱢᱮᱜᱼᱟ᱾ ᱚᱱᱟ ᱵᱟᱫ ᱦᱚᱸ ᱥᱚᱢᱟᱡᱽ ᱨᱮ ᱫᱩᱲᱩᱵ ᱵᱤᱱ᱾ ᱟᱹᱵᱤᱱ ᱛᱮᱦᱮᱧ ᱵᱤᱱ ᱟᱹᱞᱤᱧ ᱞᱤᱜᱟᱞ ᱱᱳᱴᱤᱥ ᱟᱫ ᱞᱤᱧᱟ, ᱟᱹᱞᱤᱧ ᱵᱟᱹᱞᱤᱧ ᱮᱜᱮᱨ ᱟᱠᱟᱫ ᱵᱤᱱᱟ, ᱟᱹᱵᱤᱱ ᱡᱟᱹᱛᱤ ᱥᱩᱪᱚᱠ ᱚᱱᱟ ᱦᱚᱸ ᱵᱟᱹᱞᱤᱧ ᱢᱮᱱ ᱟᱠᱟᱫ᱾ ᱚᱱᱟ ᱵᱟᱣᱡᱩᱫ ᱟᱹᱵᱤᱱ ᱡᱚᱠᱷᱚᱱ ᱠᱟᱹᱱᱩᱱ ᱨᱮᱵᱤᱱ ᱪᱟᱞᱟᱜ ᱠᱟᱱᱟ, ᱮᱱᱠᱷᱟᱱ ᱥᱚᱢᱟᱡᱽ ᱨᱮ ᱵᱟᱹᱵᱤᱱ ᱪᱟᱞᱟᱣ ᱟᱠᱟᱱᱟ᱾ ᱮᱱᱠᱷᱟᱱ ᱱᱚᱣᱟ ᱫᱚ ᱪᱮᱫ ᱦᱩᱭᱩᱜ ᱠᱟᱱᱟ? ᱥᱟᱱᱛᱟᱲ ᱥᱚᱢᱟᱡᱽ ᱨᱮ ᱡᱩᱫᱤ ᱡᱟᱦᱟᱸᱭ ᱜᱮᱯᱮ ᱢᱤᱛᱟᱹᱧᱟ, ᱮᱱᱠᱷᱟᱱ ᱟᱯᱮ ᱪᱮᱛᱟᱱ ᱨᱮ 1 ᱠᱟᱨᱳᱲ ᱨᱮᱱᱟᱜ ᱠᱮᱥᱟᱹᱧ, 1 ᱠᱟᱨᱳᱲ ᱨᱮᱱᱟᱜ ᱠᱮᱥᱟᱹᱧ᱾ ᱛᱚᱵᱮ ᱪᱩᱯᱪᱟᱯ ᱯᱮᱭᱟᱹᱧ, ᱛᱟᱨᱯᱚᱨ ᱟᱞᱚᱯᱮ ᱢᱮᱱ ᱵᱟᱲᱟᱭᱟ ᱥᱟᱱᱛᱟᱲ ᱥᱚᱢᱟᱡᱽ ᱨᱮ ᱤᱧ ᱥᱟᱱᱛᱟᱲ ᱢᱮᱱᱟᱹᱧ, ᱢᱟᱹᱡᱷᱤᱧ ᱢᱮᱱ, ᱡᱟᱦᱟᱸ ᱛᱤᱱᱟᱹᱜ ᱤᱧ ᱢᱮᱱ, ᱤᱧ ᱫᱚ ᱡᱟᱦᱟᱸᱧ ᱢᱮᱱᱟ ᱟᱞᱚᱯᱮ ᱢᱮᱱᱟ᱾ ᱪᱮᱫᱟᱜ? ᱤᱧ ᱫᱚ ᱨᱟᱭᱴᱟᱨ ᱟᱨ ᱯᱷᱟᱭᱴᱟᱨ ᱠᱟᱹᱱᱟᱹᱧ᱾ ᱤᱧ ᱫᱚ ᱠᱟᱹᱱᱩᱱ ᱨᱮ ᱫᱟᱲᱮ ᱮᱢ ᱟᱠᱟᱫᱤᱧᱟᱭ, ᱤᱧ ᱫᱚ ᱥᱚᱢᱢᱟᱱ ᱟᱠᱟᱫᱤᱧ, ᱤᱧ ᱫᱚ ᱯᱚᱫᱽᱢᱚᱥᱨᱤ ᱛᱮ ᱥᱚᱢᱢᱟᱱ ᱟᱠᱟᱱᱟᱹᱧ, ᱤᱧ ᱫᱚ ᱠᱤᱛᱟᱹᱵ ᱚᱞ ᱠᱟᱛᱮᱧ ᱥᱚᱢᱢᱟᱱ ᱟᱠᱟᱱᱟ᱾ ᱚᱱᱟᱛᱮ ᱤᱧ ᱫᱚ ᱡᱮᱛᱮ ᱥᱚᱢᱟᱡᱽ ᱮᱜᱮᱨᱤᱧ ᱫᱟᱲᱮᱭᱟᱠᱚᱣᱟ᱾ ᱪᱮᱫ ᱚᱱᱠᱟ ᱠᱟᱱᱟ? ᱟᱢ ᱥᱚᱢᱟᱡᱽ, ᱟᱞᱮᱭᱟᱜ ᱥᱚᱢᱟᱡᱽ ᱢᱮᱱ ᱠᱟᱛᱮ ᱦᱟᱹᱱᱠᱩᱢ ᱢᱮᱥᱟᱭᱮᱫ ᱠᱚᱣᱟ, ᱟᱞᱮ ᱥᱚᱢᱟᱡᱽ ᱵᱟᱞᱮ ᱢᱮᱥᱟᱭᱮᱫ ᱠᱚᱣᱟ᱾ ᱟᱨ ᱡᱚᱠᱷᱚᱱ ᱟᱢ ᱚᱱᱟ ᱞᱮ ᱢᱮᱛᱟᱫ ᱢᱮᱭᱟ, ᱟᱞᱚᱢ ᱢᱮᱱᱟ ᱠᱷᱚᱵᱚᱨᱫᱟᱨ, ᱮᱱᱠᱷᱟᱱ ᱦᱟᱹᱥᱩ ᱛᱮ ᱟᱢ ᱠᱳᱨᱴ ᱮᱢ ᱤᱫᱤᱭᱮᱭᱟ᱾ ᱱᱚᱰᱮ ᱢᱟ ᱥᱚᱢᱟᱡᱽ ᱨᱮ ᱢᱮᱱ ᱫᱚᱨᱠᱟᱨ, ᱥᱚᱢᱟᱡᱽ ᱦᱚᱸ ᱫᱩᱲᱩᱵ ᱟᱵᱚ᱾ ᱪᱮᱫ ᱥᱩᱠᱨᱟᱢ ᱡᱩᱫᱤ ᱜᱚᱞᱚᱛ ᱮ ᱢᱮᱱ ᱠᱷᱟᱱ, ᱩᱱᱤ ᱦᱚᱸᱵᱚ ᱰᱟᱰᱚᱢᱮᱭᱟ, ᱟᱨ ᱡᱩᱫᱤ ᱥᱩᱨ ᱥᱤᱝ ᱵᱮᱥᱨᱟ ᱜᱚᱞᱚᱛ ᱮ ᱢᱮᱱ ᱠᱷᱟᱱ, ᱩᱱᱤ ᱦᱚᱸᱵᱚ ᱰᱟᱰᱚᱢᱮᱭᱟ᱾ ᱛᱮᱦᱮᱧ ᱟᱢ ᱞᱩᱜᱩ ᱵᱩᱨᱩᱢ ᱪᱟᱞᱟᱜ ᱥᱟᱱᱟᱭᱮᱫ ᱢᱮᱭᱟ, ᱞᱩᱜᱩ ᱵᱩᱨᱩ ᱫᱚ ᱚᱠᱚᱭᱟᱜ ᱠᱟᱱᱟ? ᱞᱩᱜᱩ ᱵᱩᱨᱩ ᱡᱩᱫᱤ ᱥᱟᱱᱛᱟᱲᱟᱜ ᱠᱟᱱᱟ, ᱮᱱᱠᱷᱟᱱ ᱥᱟᱱᱛᱟᱲ ᱵᱟᱝ ᱠᱟᱱᱟ, ᱢᱮᱱᱠᱷᱟᱱ ᱪᱤᱠᱟᱢ ᱪᱟᱞᱟᱜ ᱠᱟᱱᱟ? ᱮᱱᱠᱷᱟᱱ ᱡᱩᱫᱤ ᱥᱟᱱᱛᱟᱲ ᱚᱸᱰᱮ ᱢᱮᱱᱮᱫ ᱠᱷᱟᱱ, ᱥᱟᱱᱛᱟᱲ ᱪᱮᱛᱟᱱ ᱮᱢ ᱠᱮᱥᱟ᱾ ᱮᱱᱠᱷᱟᱱ ᱟᱹᱰᱤ ᱢᱮᱱᱟ, ᱤᱧ ᱫᱚ ᱞᱩᱜᱩ ᱵᱩᱨᱩ ᱦᱚᱸ ᱟᱞᱚᱯᱮ ᱢᱟᱱᱟᱭᱤᱧᱟ᱾ ᱟᱢ ᱪᱟᱞᱟᱣ ᱪᱟᱞᱟᱣ ᱛᱮ ᱯᱟᱪᱮᱫ ᱟᱢᱤᱡ ᱛᱟᱭᱱᱚᱢ ᱠᱚᱦᱚᱸ ᱠᱚ ᱪᱟᱞᱟᱜᱼᱟ᱾ ᱮᱱᱠᱷᱟᱱ ᱚᱸᱰᱮ ᱢᱟ ᱥᱟᱱᱛᱟᱲ ᱠᱚᱣᱟᱜ ᱤᱭᱟᱹ ᱠᱟᱱᱟ, ᱫᱷᱚᱨᱚᱢ ᱥᱛᱷᱚᱞ ᱠᱟᱱᱟ, ᱚᱸᱰᱮ ᱠᱷᱚᱱᱟᱜ ᱜᱮ ᱟᱞᱮᱭᱟᱜ ᱨᱟᱭᱨᱤᱛ ᱟᱹᱨᱤᱪᱟᱹᱞᱤ ᱵᱮᱱᱟᱣ ᱟᱠᱟᱱᱟ᱾ ᱮᱱᱠᱷᱟᱱ ᱚᱸᱰᱮ ᱦᱚᱸᱢ ᱦᱟᱭᱡᱮᱠᱟ᱾ ᱡᱟᱦᱟᱸ ᱞᱮᱠᱟ ᱴᱟᱴᱟ ᱨᱮ, ᱡᱟᱦᱟᱸ ᱞᱮᱠᱟ ᱵᱟᱹᱨᱤᱰᱤ ᱡᱟᱦᱮᱨ ᱵᱟᱨ ᱯᱷᱟᱲ ᱮᱱᱟ, ᱟᱢ ᱢᱟ ᱚᱸᱰᱮ ᱦᱚᱸ ᱵᱟᱨ ᱯᱷᱟᱲ ᱥᱟᱱᱟᱭᱮᱫ ᱢᱮᱭᱟ᱾ ᱟᱞᱮ ᱢᱟ ᱥᱤᱨᱯ ᱟᱨ ᱥᱤᱨᱯ ᱤᱱᱟᱹᱜ ᱞᱮ ᱢᱮᱛᱟᱜ ᱢᱮᱭᱟ, ᱟᱢ ᱥᱟᱱᱛᱟᱲ ᱢᱮᱱ ᱠᱟᱛᱮ ᱟᱞᱚᱢ ᱢᱮᱱᱟ, ᱟᱢᱟᱜ ᱡᱟᱹᱛᱤ ᱟᱞᱚᱢ ᱩᱠᱩᱭᱟ᱾ ᱤᱧ ᱢᱮᱱ ᱢᱮ, ᱤᱧᱤᱧ ᱢᱮᱱᱮᱜᱼᱟ, ᱤᱧ ᱢᱟᱦᱞᱤ ᱨᱮ ᱵᱮᱥᱨᱟ, ᱢᱟᱦᱞᱤ ᱨᱮ ᱵᱮᱥᱨᱟ ᱴᱟᱭᱴᱮᱞ ᱛᱟᱹᱧ, ᱟᱨ ᱤᱧᱤᱧ ᱢᱮᱱᱮᱜᱼᱟ ᱡᱮ ᱡᱟᱦᱟᱸᱭ ᱜᱤᱧ ᱢᱮᱥᱟ ᱠᱚ, ᱡᱟᱦᱟᱸᱭ ᱵᱟᱹᱧ ᱢᱮᱥᱟ ᱠᱚ, ᱮᱱᱠᱷᱟᱱ ᱟᱢᱟᱜ ᱛᱮ ᱢᱮᱱ, ᱟᱞᱮᱭᱟᱜ ᱛᱮ ᱪᱮᱫᱟᱜ ᱮᱢ ᱢᱮᱱᱮᱜᱼᱟ? ᱥᱟᱱᱛᱟᱲ ᱡᱟᱹᱛᱤ ᱵᱚᱠᱟ, ᱟᱯᱮ ᱵᱟᱠᱚ ᱵᱟᱲᱟᱭᱟ ᱢᱟᱹᱡᱷᱤ ᱢᱟᱦᱟᱛᱚ ᱵᱷᱟᱭ ᱵᱷᱟᱭ, ᱚᱠᱟᱨᱮ ᱢᱮᱱᱮᱜᱼᱟ? ᱮᱱᱠᱷᱟᱱ ᱡᱟᱦᱟᱸ ᱠᱤᱛᱟᱹᱵ ᱚᱞᱮ ᱨᱟᱢᱫᱟᱥ ᱴᱩᱰᱩᱣᱟᱜ ᱠᱤᱛᱟᱹᱵ ᱚᱞᱮᱜᱼᱟᱭ, ᱨᱟᱢᱫᱟᱥ ᱴᱩᱰᱩ, ᱚᱱᱟ ᱥᱟᱱᱛᱟᱲ ᱵᱟᱠᱚ ᱢᱟᱱᱟᱣᱟ, ᱚᱱᱟ ᱟᱢᱮᱢ ᱢᱟᱱᱟᱣᱟ? ᱟᱯᱮ ᱡᱟᱹᱛᱤ ᱠᱚ ᱢᱟᱱᱟᱣ ᱛᱮ ᱨᱟᱢᱫᱟᱥ ᱴᱩᱰᱩᱣᱟᱜ? ᱢᱟ ᱞᱟᱹᱭ ᱢᱟ, ᱱᱚᱣᱟ ᱢᱟᱫᱽᱫᱷᱚᱢ ᱛᱮᱜᱮ ᱞᱟᱹᱭ ᱢᱮ᱾ ᱟᱨᱚ ᱟᱢ ᱨᱚᱲ ᱢᱮ, ᱟᱨᱚ ᱱᱤᱭᱩᱡᱽ ᱨᱮ ᱨᱚᱲ ᱢᱮ, ᱮᱢᱟᱱ ᱨᱮ ᱨᱚᱲ ᱢᱮ, ᱫᱩᱯᱲᱩᱵ ᱨᱮ ᱨᱚᱲ ᱢᱮ, ᱛᱚᱵᱮ ᱛᱚ ᱞᱮ ᱢᱮᱱᱟ ᱨᱚᱲᱮᱫ ᱟᱢ᱾ ᱦᱟᱯᱤ ᱦᱟᱯᱤ ᱫᱚ ᱟᱢ ᱮᱠᱥ MLA ᱠᱟᱱ ᱫᱚᱢ, ᱴᱟᱠᱟ ᱣᱟᱞᱟ, ᱮᱱᱠᱷᱟᱱ ᱚᱱᱟ ᱨᱮᱢ ᱵᱚᱛᱚᱨ ᱦᱚᱪᱚᱭᱮᱫ ᱞᱮᱭᱟ᱾ ᱥᱟᱞᱟ ᱠᱮᱥ ᱟᱯᱮᱭᱟᱹᱧ, ᱰᱷᱮᱨ ᱟᱞᱚᱯᱮ ᱢᱮᱱᱟ ᱤᱧᱟᱹᱜ ᱪᱮᱛᱟᱱ ᱨᱮ, ᱚᱱᱠᱟ ᱠᱟᱱᱟ ᱥᱮ ᱪᱮᱫ? ᱠᱮᱥ ᱟᱞᱮᱭᱟᱢ, ᱡᱮᱞ ᱞᱮ ᱪᱟᱞᱟᱜᱼᱟ᱾ ᱮᱱᱠᱷᱟᱱ ᱡᱮᱞ ᱢᱮᱱᱟᱜ ᱠᱷᱟᱱ ᱢᱟ ᱜᱚᱝᱠᱮ, ᱵᱮᱞ ᱢᱮᱱᱟᱜ ᱫᱚ, ᱵᱮᱞ ᱠᱟᱛᱮ ᱦᱤᱡᱩᱜ ᱟᱞᱮ, ᱟᱨᱚ ᱞᱮ ᱢᱮᱱᱟ, ᱟᱢ ᱞᱩᱜᱩᱵᱩᱨᱩ ᱨᱮᱢ ᱨᱚᱲᱟ, ᱟᱞᱮ ᱦᱚᱸᱞᱮ ᱨᱚᱲᱟ ᱟᱢᱟᱜ ᱜᱮ, ᱡᱟᱦᱟᱸᱢ ᱨᱚᱲ ᱟᱠᱟᱫᱼᱟ, ᱡᱟᱦᱟᱱᱟᱜ ᱩᱲᱤᱥᱥᱟ ᱨᱮᱢ ᱨᱚᱲ ᱟᱠᱟᱫᱼᱟ, ᱵᱟᱝᱜᱟᱞ ᱨᱮᱢ ᱨᱚᱲ ᱟᱠᱟᱫᱼᱟ, ᱡᱟᱦᱟᱸ ᱡᱷᱟᱲᱠᱷᱚᱸᱰ ᱨᱮᱢ ᱨᱚᱲᱮᱜᱼᱟ, ᱟᱨ ᱡᱟᱦᱟᱱᱟᱜ ᱯᱚᱱᱚᱛ ᱰᱩᱢᱠᱟᱹ ᱥᱮᱫ ᱮᱢ ᱨᱚᱲᱮᱜᱼᱟ, ᱚᱱᱛᱮ ᱡᱟᱦᱟᱸ ᱜᱮᱢ ᱨᱚᱲᱮᱜᱼᱟ, ᱚᱠᱟ ᱥᱚᱢᱚᱭ ᱫᱚ ᱥᱟᱨᱱᱟ ᱫᱷᱚᱨᱚᱢᱮᱢ ᱨᱚᱲᱮᱜᱼᱟ, ᱚᱠᱟ ᱥᱚᱢᱚᱭ ᱥᱟᱹᱨᱤᱢ ᱨᱚᱲᱮᱜᱼᱟ, ᱚᱠᱟ ᱥᱚᱢᱚᱭ ᱥᱟᱹᱨᱤ ᱥᱟᱨᱱᱟᱢ ᱨᱚᱲᱮᱜᱼᱟ, ᱚᱱᱟ ᱠᱚ ᱡᱮᱛᱮ ᱞᱮ ᱨᱚᱲᱟ, ᱟᱢᱟᱜ ᱵᱷᱤᱰᱤᱭᱳ ᱢᱟ ᱢᱮᱱᱟᱜ ᱜᱮᱫᱚ ᱟᱞᱮ ᱴᱷᱮᱱ ᱦᱚᱸ᱾ ᱚᱱᱠᱟ ᱫᱚ ᱪᱮᱫᱟᱜ? ᱟᱢᱟᱜ ᱨᱚᱲ ᱢᱮᱥᱮ, ᱟᱢᱟᱜ ᱵᱮᱱᱟᱣ ᱢᱮ᱾ ᱛᱮᱦᱮᱧ ᱟᱢ ᱢᱮᱱᱮᱫ ᱟᱢ ᱟᱭᱥᱩ ᱯᱟᱨᱴᱤ, ᱟᱢ ᱪᱮᱫ ᱮᱢ ᱪᱤᱠᱟ ᱟᱠᱟᱫ? ᱟᱢᱟᱜ ᱤᱛᱤᱦᱟᱥ ᱧᱮᱞ ᱢᱮᱥᱮ᱾ ᱛᱮᱦᱮᱧ ᱡᱟᱦᱟᱸ ᱛᱤᱱᱟᱹᱜ ᱠᱚ ᱢᱮᱱᱟᱜ ᱠᱚᱣᱟ ᱱᱮᱛᱟ ᱠᱚ, ᱪᱟᱦᱮ ᱞᱚᱪᱷᱢᱚᱱ ᱴᱩᱰᱩ ᱞᱮᱠᱟᱱ ᱠᱚ, ᱠᱨᱤᱥᱱᱚ ᱢᱟᱨᱰᱤ ᱞᱮᱠᱟᱱ ᱠᱚ, ᱟᱭᱢᱟ ᱱᱮᱛᱟ ᱠᱚ ᱟᱹᱰᱤ ᱦᱚᱲᱟᱜ ᱥᱟᱨᱴᱤᱯᱷᱤᱠᱮᱴ ᱠᱚ ᱡᱩᱞ ᱟᱠᱟᱫᱟ᱾ ᱪᱮᱠᱟ ᱡᱩᱞ ᱟᱠᱟᱱᱟ ᱚᱱᱟ ᱤᱛᱤᱦᱟᱥ ᱫᱚ ᱱᱟᱜ ᱩᱱᱠᱩ ᱠᱚ ᱞᱟᱹᱭᱟ, ᱤᱧ ᱢᱮᱱ ᱞᱮᱠᱷᱟᱱ ᱵᱟᱭ ᱜᱟᱱᱚᱜᱼᱟ᱾ ᱩᱱᱠᱩ ᱠᱚ ᱞᱟᱹᱭᱟ, ᱩᱱᱠᱩ ᱠᱚ ᱡᱩᱞ ᱟᱠᱟᱫᱼᱟ᱾ ᱟᱨ ᱚᱠᱚᱭᱟᱜ ᱥᱟᱨᱴᱤᱯᱷᱤᱠᱮᱴ ᱫᱚ ᱡᱟᱞᱤ ᱡᱩᱞ ᱟᱠᱟᱱᱟ ᱟᱨ ᱵᱟᱫ ᱵᱟᱹᱠᱤᱭᱟᱜ ᱫᱚ ᱚᱨᱤᱡᱤᱱᱟᱞ ᱡᱩᱞ ᱟᱠᱟᱱᱟ, ᱚᱱᱟ ᱦᱚᱸ ᱩᱱᱠᱩ ᱠᱚ ᱞᱟᱹᱭᱟ᱾ ᱚᱱᱛᱮ ᱦᱚᱸ ᱠᱟᱹᱡ ᱯᱟᱸᱡᱟᱭ ᱢᱟ, ᱟᱹᱞᱤᱧ ᱥᱮᱫ ᱦᱚᱸ ᱯᱟᱸᱡᱟᱭ ᱵᱤᱱ, ᱚᱱᱛᱮ ᱦᱚᱸ ᱯᱟᱸᱡᱟᱭ ᱢᱟ᱾ ᱟᱹᱰᱤ ᱢᱟᱨᱟᱝ ᱱᱮᱛᱟ ᱠᱟᱱᱟ ᱯᱮ ᱟᱯᱮ ᱢᱟ᱾ ᱱᱮᱛᱟ ᱡᱩᱫᱤ ᱢᱟᱨᱟᱝᱤᱡ ᱠᱟᱱᱟᱭ, ᱩᱱᱤ ᱟᱫᱮᱥ ᱮᱢ ᱟᱠᱟᱫ ᱫᱮᱭᱟ, ᱠᱤᱥᱤ ᱵᱷᱤ ᱥᱚᱢᱟᱡᱽ ᱠᱚ ᱜᱟᱞᱤ ᱫᱮᱱᱮ ᱠᱟ, ᱠᱤᱥᱤ ᱵᱷᱤ ᱥᱚᱢᱟᱡᱽ ᱢᱮ ᱫᱩᱥᱨᱟ ᱠᱚ ᱢᱤᱞᱟᱱᱮ ᱠᱟ, ᱚᱱᱠᱟ ᱮᱢ ᱟᱠᱟᱫᱼᱟ ᱡᱮ ᱮᱴᱟᱜ ᱥᱚᱢᱟᱡᱽ ᱨᱮᱱ ᱦᱚᱲ ᱮᱴᱟᱜ ᱥᱚᱢᱟᱡᱽ ᱨᱮ ᱢᱮᱥᱟ, ᱟᱢᱟᱜ ᱡᱟᱦᱟᱸ ᱥᱚᱢᱟᱡᱽ ᱠᱟᱱᱟ ᱥᱟᱱᱛᱟᱲ ᱥᱚᱢᱟᱡᱽ ᱨᱮ ᱦᱟᱱᱠᱩ ᱢᱮᱥᱟ ᱥᱟᱱᱟᱭᱮᱫ ᱢᱮ, ᱟᱢ ᱢᱟ ᱥᱟᱱᱛᱟᱲ ᱥᱚᱢᱟᱡᱽ ᱵᱟᱝ ᱠᱟᱱᱟ᱾ ᱮᱱᱠᱷᱟᱱ ᱥᱟᱱᱛᱟᱲ ᱥᱚᱢᱟᱡᱽ ᱨᱮ ᱪᱮᱫᱟᱜ ᱢᱮᱥᱟ ᱥᱟᱱᱟᱭᱮᱫ ᱠᱚᱣᱟᱢ? ᱟᱢᱟᱜ ᱥᱚᱢᱟᱡᱽ ᱨᱮ ᱢᱮᱥᱟ ᱠᱚᱢ ᱥᱮ, ᱟᱞᱮ ᱵᱟᱞᱮ ᱮᱜᱮᱨ ᱢᱮᱭᱟ᱾ ᱚᱸᱰᱮ ᱢᱮᱱᱟᱢ ᱡᱟᱹᱛᱤ ᱥᱩᱪᱚᱠ ᱜᱟᱞᱤ ᱫᱤᱭᱟ᱾ ᱵᱷᱟᱭ, ᱡᱟᱹᱛᱤ ᱥᱩᱪᱚᱠ ᱪᱮᱠᱟᱧ ᱮᱜᱮᱨ ᱢᱮᱭᱟ? ᱤᱧᱟᱹᱜ ᱚᱫᱷᱤᱠᱟᱨ ᱵᱟᱹᱱᱩᱜ ᱟᱢ ᱮᱜᱮᱨ᱾ ᱟᱢ ᱮᱠᱥ MLA ᱠᱟᱱᱟᱢ, ᱨᱟᱭᱴᱟᱨ ᱯᱷᱟᱴ, ᱮᱠᱴ ᱯᱷᱮᱠᱴ ᱢᱮᱱᱟᱢ ᱥᱮ? ᱦᱮᱢᱚᱱᱛ ᱥᱚᱨᱮᱱ ᱠᱚ ᱠᱭᱟ ᱮᱠᱴ ᱯᱷᱮᱠᱴ ᱢᱟᱞᱩᱢ ᱦᱟᱭ? ᱥᱤᱵᱩ ᱥᱚᱨᱮᱱ ᱠᱚ ᱠᱭᱟ ᱮᱠᱴ ᱯᱷᱮᱠᱴ ᱢᱟᱞᱩᱢ ᱦᱟᱭ? ᱪᱟᱢᱯᱟᱭ ᱥᱚᱨᱮᱱ ᱠᱚ ᱠᱭᱟ ᱮᱠᱴ ᱯᱷᱮᱠᱴ ᱢᱟᱞᱩᱢ ᱦᱟᱭ? ᱡᱟᱵ ᱱᱟᱦᱤ ᱢᱟᱞᱩᱢ ᱛᱷᱟ ᱮᱥᱟ ᱟᱫᱢᱤ ᱠᱚ ᱵᱤᱫᱷᱟᱭᱚᱠ ᱵᱟᱱᱟᱭᱮᱜᱟ ᱛᱚ ᱠᱭᱟ ᱦᱳᱜᱟ? ᱚᱱᱟ ᱦᱚᱸᱢ ᱢᱮᱱᱮᱜᱼᱟ᱾ ᱮᱱᱠᱷᱟᱱ ᱩᱱᱠᱩ ᱦᱟᱹᱥᱩᱭᱮᱫ ᱠᱚᱣᱟ, ᱵᱮᱪᱟᱨᱟ ᱵᱟᱠᱚ ᱯᱟᱞᱟᱴᱣᱟᱨ᱾ ᱟᱨ ᱟᱢ ᱫᱚ ᱤᱧ ᱡᱚᱠᱷᱚᱱ ᱢᱮᱱ ᱠᱮᱫ ᱥᱟᱫᱷᱟᱨᱚᱱ ᱥᱩᱠᱨᱟᱢ ᱴᱩᱰᱩ ᱢᱤᱫᱴᱤᱡ ᱥᱟᱫᱷᱟᱨᱚᱱ ᱥᱟᱢᱟᱡᱤᱠ ᱠᱟᱨᱭᱚᱠᱚᱨᱛᱟ, ᱤᱧᱟᱹᱜ ᱪᱮᱛᱟᱱ ᱨᱮᱫᱚ 1 ᱠᱟᱨᱳᱲᱟ ᱫᱚᱱᱰ ᱚᱯᱨᱟᱫᱷ ᱤᱢᱟᱹᱧ ᱠᱟᱱᱟᱢ᱾ ᱚᱱᱟ ᱨᱮᱱᱟᱜ ᱢᱟᱱᱮ ᱫᱚ ᱪᱮᱫ ᱦᱩᱭᱩᱜ ᱠᱟᱱᱟ? ᱡᱮ ᱥᱟᱱᱛᱷᱟᱞ ᱢᱮ ᱵᱷᱤ ᱦᱟᱢᱥᱮ ᱠᱳᱭ ᱰᱟᱨ ᱵᱳᱞᱮ ᱱᱟᱦᱤ ᱢᱮᱨᱮ ᱩᱯᱟᱨ, ᱢᱮ ᱜᱟᱞᱟᱛ ᱵᱳᱞᱩᱝᱜᱟ ᱛᱟᱵ ᱵᱷᱤ ᱟᱯ ᱥᱣᱤᱠᱟᱨ ᱠᱤᱡᱤᱭᱮ, ᱠᱭᱩᱸᱠᱤ मैं संताल समाज का हर ऊंचा चोटी में भाषण देता हूँ। कल लुगुबुरु में मैं दूंगा, कोई भी संताल अगर मेरा अगेंस्ट बोल दिया, मैं महली हूँ ऐसा बोल दिया, तो हम जाति सूचक बोल के तुमको केस घुसा देंगे, तुमको 342 का आर्टिकल्स घुसा के तुमको केस दे देंगे और तुम्हारा बेल नहीं होगा। ᱤᱧ ᱫᱚ ᱩᱱᱤ ᱠᱟᱹᱱᱟᱹᱧ, ᱤᱧ ᱫᱚ ᱨᱟᱭᱴᱟᱨ ᱟᱨ ᱯᱷᱟᱭᱴᱟᱨ᱾ ᱵᱷᱟᱹᱭ, ᱟᱢ ᱚᱫᱷᱤᱠᱟᱨ ᱮᱢ ᱟᱠᱟᱫ ᱢᱮᱭᱟ ᱠᱚ? ᱡᱩᱫᱤ ᱚᱱᱠᱟ ᱠᱟᱱᱟ, ᱡᱟᱦᱟᱸᱭ ᱨᱟᱭᱴᱟᱨ ᱟᱨ ᱯᱷᱟᱭᱴᱟᱨ ᱵᱮᱱᱟᱜ ᱟᱭ, ᱩᱱᱤ ᱫᱚ ᱡᱚᱛᱚ ᱡᱟᱹᱛᱤ ᱨᱮ ᱡᱟᱦᱟᱸᱭ ᱜᱮ ᱥᱟᱢᱟᱣ ᱫᱟᱲᱮᱭᱟᱠᱚᱣᱟ, ᱮᱱᱠᱷᱟᱱ ᱢᱟ ᱟᱞᱮ ᱢᱟ ᱥᱚᱝᱵᱤᱫᱷᱟᱱ ᱦᱚᱸ ᱟᱞᱮ ᱦᱚᱸ ᱜᱚᱞᱚᱛ ᱞᱮ ᱯᱟᱲᱦᱟᱣᱮᱫᱼᱟ᱾ ᱟᱫᱚ ᱱᱚᱣᱟ ᱢᱮᱱ ᱠᱟᱛᱮ ᱟᱹᱞᱤᱧ ᱞᱤᱧ ᱢᱮᱱᱟ, ᱥᱟᱶᱛᱟ ᱥᱩᱥᱟᱹᱨᱤᱭᱟᱹ ᱠᱚ ᱱᱩᱠᱩ ᱦᱚᱸ ᱵᱚ ᱵᱟᱲᱟᱭ ᱢᱟ, ᱛᱮᱦᱮᱧ ᱟᱹᱞᱤᱧᱟᱜ ᱪᱮᱛᱟᱱ ᱨᱮ ᱛᱮᱦᱮᱧ ᱠᱮᱥ ᱟᱠᱟᱱᱟ 1 ᱠᱟᱨᱳᱲ ᱢᱟᱱᱦᱟᱹᱱᱤ᱾ ᱮᱱᱠᱷᱟᱱ ᱟᱹᱞᱤᱧ ᱪᱮᱫ ᱞᱤᱧ ᱢᱮᱱ ᱟᱠᱟᱫ, ᱱᱚᱣᱟ ᱵᱟᱨᱮᱛᱮ ᱡᱮᱛᱮ ᱥᱟᱶᱛᱟ ᱠᱚ ᱫᱩᱲᱩᱵ ᱢᱟ᱾ ᱡᱟᱦᱟᱸ ᱞᱮᱠᱟ ᱥᱟᱱᱛᱷᱟᱞᱤ ᱵᱨᱳ, ᱩᱱᱤ ᱢᱟ ᱥᱟᱱᱛᱟᱲ ᱠᱟᱱᱟᱭ, ᱩᱱᱤ ᱡᱚᱠᱷᱚᱱ ᱜᱚᱞᱚᱛ ᱮ ᱢᱮᱱ ᱠᱮᱜᱼᱟ, ᱨᱟᱠᱷᱤ ᱟᱵᱚᱣᱟᱜ ᱠᱟᱱᱟ, ᱨᱟᱠᱷᱤ ᱟᱵᱚᱣᱟᱜ ᱠᱟᱱᱟ, ᱮᱱᱠᱷᱟᱱ ᱩᱱᱤ ᱡᱚᱠᱷᱚᱱᱮ ᱢᱮᱱ ᱠᱮᱜᱼᱟ ᱨᱟᱠᱷᱤ ᱟᱵᱚᱣᱟᱜ ᱠᱟᱱᱟ, ᱮᱱᱠᱷᱟᱱ ᱚᱱᱟ ᱫᱤᱭᱮ ᱛᱮ ᱩᱱᱤ ᱵᱚ ᱤᱭᱟᱹ ᱠᱮᱫᱮᱭᱟ᱾ ᱮᱱᱠᱷᱟᱱ ᱱᱩᱭ ᱡᱮ ᱱᱩᱱᱟᱹᱜ ᱢᱮᱱ, ᱮᱱᱠᱷᱟᱱ ᱱᱩᱭ ᱡᱮ ᱵᱟᱵᱚ ᱢᱮᱛᱟᱭᱟ, ᱢᱟᱥᱮ ᱞᱟᱹᱭ ᱢᱟ᱾ ᱮᱱᱠᱷᱟᱱ ᱱᱚᱝᱠᱟ ᱜᱮ ᱡᱮᱛᱮ ᱵᱚ ᱮᱜᱮᱨ ᱦᱚᱪᱚ ᱟᱠᱚᱣᱟ, ᱡᱮᱛᱮ ᱵᱚ ᱢᱮᱱ ᱦᱚᱪᱚ ᱟᱠᱚᱣᱟ, ᱚᱱᱟ ᱜᱮ ᱵᱮᱥᱟ᱾ ᱢᱟᱥᱮ ᱢᱮᱱ ᱢᱟ᱾ ᱮᱠᱟᱞ, ᱮᱠᱟᱞ, ᱮᱠᱟᱞ᱾